ᱠᱚ ᱡᱚᱦᱟᱨ ᱜᱮ᱾ ᱫᱮᱞᱟ ᱵᱚ ᱟᱨᱦᱚᱸ ᱛᱮᱦᱮᱧ ᱩᱱᱤ ᱢᱟᱨᱟᱝ ᱵᱩᱨᱩ ᱡᱟᱦᱮᱨ ᱟᱭᱳ ᱴᱷᱮᱱ ᱜᱚᱰ ᱡᱚᱦᱟᱨ ᱠᱟᱛᱮ ᱟᱨᱦᱚᱸ ᱢᱤᱫᱴᱤᱡ ᱱᱟᱣᱟ ᱵᱞᱚᱜ ᱵᱚᱱ ᱮᱦᱚᱵᱟ᱾ ᱱᱟᱣᱟ ᱰᱤᱥᱠᱚᱥᱚᱱ ᱛᱟᱞᱟᱛᱮ ᱡᱚᱛᱚ ᱦᱚᱲ ᱵᱚᱱ ᱡᱩᱢᱤᱫᱚᱜᱼᱟ ᱵᱚᱱ, ᱢᱤᱫ ᱠᱟᱛᱮ ᱫᱮᱞᱟ ᱵᱚᱱ ᱥᱟᱞᱟ ᱜᱚᱴᱟᱭᱟ, ᱵᱩᱜᱤᱭᱟᱜ ᱵᱚᱱ ᱟᱯᱱᱟᱨᱟ, ᱵᱟᱹᱲᱤᱡᱟᱜ ᱵᱚᱱ ᱠᱚᱞᱥᱟ ᱜᱤᱰᱤ ᱠᱟᱜᱼᱟ᱾ ᱛᱮᱦᱮᱧᱟᱜ ᱰᱤᱥᱠᱚᱥᱚᱱ ᱫᱚ, ᱰᱤᱥᱠᱚᱥᱚᱱ ᱨᱮᱱᱟᱜ ᱢᱩᱬ ᱩᱫᱽᱫᱮᱥᱥᱚ ᱫᱚ ᱛᱤᱧ ᱤᱧᱟᱹᱜ ᱫᱚ, ᱤᱧ ᱦᱚᱸ ᱡᱟᱦᱟᱸ ᱯᱷᱮᱥᱵᱩᱠ ᱨᱮᱦᱚᱸᱧ ᱪᱟᱹᱞᱩ ᱟᱠᱟᱫᱟᱹᱧ, ᱡᱟᱦᱟᱸᱧ ᱢᱮᱱᱟ ᱢᱤᱫ ᱞᱮᱛᱟᱲ ᱢᱟᱨᱟᱝ ᱵᱩᱨᱩ ᱰᱟᱦᱟᱨ ᱵᱟᱵᱚᱱ ᱟᱯᱱᱟᱨ ᱞᱮᱠᱷᱟᱱ ᱟᱵᱚ ᱥᱟᱱᱛᱟᱲ ᱥᱚᱢᱟᱡᱽ ᱛᱤᱥ ᱨᱮᱦᱚᱸ ᱵᱟᱵᱚᱱ ᱱᱤᱨᱟᱹᱭ ᱠᱮᱭᱟ᱾ ᱟᱵᱚ ᱪᱮᱛᱟᱱ ᱥᱮᱱ ᱛᱤᱥ ᱨᱮᱦᱚᱸ ᱵᱟᱝᱵᱚᱱ ᱞᱟᱦᱟ ᱠᱮᱭᱟ᱾ ᱚᱱᱟ ᱰᱤᱥᱠᱚᱥᱚᱱ ᱜᱮ ᱱᱟᱥᱮ ᱠᱟᱹᱴᱤᱡ ᱟᱨ ᱵᱟᱨ ᱡᱟᱸᱜᱟ ᱵᱚᱱ ᱢᱟᱲᱟᱝ ᱤᱫᱤ ᱧᱚᱜᱟ᱾ ᱛᱮᱦᱮᱧ ᱮᱛᱚᱦᱚᱵ ᱞᱟᱹᱜᱤᱫ ᱛᱟᱵᱚ, ᱛᱮᱦᱮᱧ ᱱᱚᱣᱟ ᱰᱤᱥᱠᱚᱥᱚᱱ ᱨᱮᱱᱟᱜ ᱮᱛᱚᱦᱚᱵ ᱞᱟᱹᱜᱤᱫ ᱛᱟᱵᱚ ᱡᱟᱦᱟᱸ ᱪᱮ ᱱᱤᱛᱚᱜ ᱠᱚᱱᱴᱨᱳᱵᱷᱟᱨᱥᱤ ᱪᱟᱹᱞᱩ ᱟᱠᱟᱱᱟ, ᱱᱚᱣᱟ ᱪᱮᱫ ᱡᱮ ST SC reservation ᱨᱮ ᱠᱨᱤᱢᱤ ᱞᱮᱭᱟᱨ, ᱢᱟᱱᱮ ST SC ᱵᱷᱤᱛᱨᱤ ᱨᱮ ᱟᱵᱚ ᱱᱤᱛᱚᱜ ᱫᱚ ᱟᱨᱦᱚᱸ ᱢᱟᱲᱟᱝ BPL APL ᱛᱮ ᱟᱵᱚ ᱠᱚ ᱵᱟᱪᱷᱟᱣ ᱠᱮᱫ ᱵᱚᱱᱟ ᱠᱚ ᱨᱮᱸᱜᱮᱡ ᱠᱤᱥᱟᱹᱬ᱾ ᱱᱤᱛᱚᱜ ᱟᱨᱦᱚᱸ ᱥᱩᱯᱨᱤᱢ ᱠᱳᱨᱴ ᱟᱜ ᱡᱟᱡᱽᱢᱮᱱᱴ ᱫᱣᱟᱨᱟ ᱨᱮᱸᱜᱮᱡ ᱠᱤᱥᱟᱹᱬ ᱵᱟᱪᱷᱟᱣ ᱨᱮᱱᱟᱜ ᱢᱤᱫᱴᱤᱡ ᱟᱨᱦᱚᱸ ᱢᱟᱫᱽᱫᱷᱚᱢ ᱠᱚ ᱟᱹᱜᱩ ᱠᱮᱜᱼᱟ, ᱪᱮᱫ ᱡᱮ ᱨᱤᱡᱟᱨᱵᱷᱮᱥᱚᱱ᱾ ᱡᱟᱦᱟᱸᱭ ᱠᱚ ᱢᱤᱫ ᱫᱷᱟᱣ ᱠᱚ ᱪᱟᱹᱠᱨᱤ ᱠᱮᱜᱼᱟ, ᱡᱮᱢᱚᱱ ᱱᱤᱛᱚᱜ ᱫᱚ ᱛᱤᱱᱟᱹᱜ ᱱᱟᱦᱟᱜ ᱪᱮᱫ ᱠᱚ ᱪᱤᱠᱟᱹᱭᱟ, ᱥᱚᱨᱠᱟᱨ ᱴᱷᱮᱱ ᱚᱱᱟ ᱤᱭᱟᱹ, ᱥᱚᱨᱠᱟᱨ ᱠᱮ ᱚᱱᱟ ᱫᱚ ᱥᱟᱫᱷᱤᱱᱮ ᱮᱢ ᱟᱠᱟᱣᱟᱫᱮᱭᱟ᱾ ᱥᱚᱨᱠᱟᱨ ᱚᱱᱟ ᱫᱚ ᱰᱤᱥᱟᱭᱤᱰᱟ, ᱥᱚᱨᱠᱟᱨ ᱚᱱᱟ ᱫᱚ ᱴᱷᱟᱹᱣᱠᱟᱹᱭᱟᱭ ᱡᱮ ᱛᱤᱱᱟᱹᱜ ᱤᱱᱠᱚᱢ ᱞᱮᱵᱮᱞ ᱠᱷᱚᱱᱟᱜ ᱡᱟᱹᱥᱛᱤ ᱠᱷᱟᱱ ᱫᱚ ᱩᱱᱤ ᱫᱚ ST SC reservation ᱵᱟᱭ ᱧᱟᱢᱟ᱾ ᱦᱮᱞᱮ, ᱚᱱᱟ ᱛᱟᱞᱟᱨᱮ ᱟᱨᱦᱚᱸ ᱟᱵᱚᱨᱮᱱ ᱦᱚᱲ ᱠᱚᱦᱚᱸ ᱟᱹᱰᱤ ᱜᱮᱠᱚ ᱨᱟᱹᱥᱠᱟᱹᱜ ᱠᱟᱱᱟ, ᱟᱹᱰᱤ ᱨᱟᱹᱥᱠᱟᱹ ᱜᱮ᱾ ᱯᱷᱮᱥᱵᱩᱠ ᱨᱮᱦᱚᱸᱢ ᱧᱮᱞᱟ, ᱟᱹᱰᱤᱜᱟᱱ ᱠᱚ ᱚᱞ ᱞᱮᱜᱼᱟ, ᱴᱟᱭᱤᱢ ᱞᱟᱭᱤᱱ ᱠᱚᱨᱮ ᱮᱢᱟᱱ ᱠᱚᱨᱮ ᱠᱚᱢᱮᱱᱴ ᱠᱚᱦᱚᱸ ᱟᱹᱰᱤᱜᱟᱱ ᱦᱤᱡᱩᱜ ᱠᱟᱱ ᱜᱮᱭᱟ᱾ ᱟᱹᱰᱤ ᱱᱟᱯᱟᱭ ᱥᱣᱟᱜᱚᱛ ᱡᱳᱜᱽᱜᱚ ᱯᱚᱫᱚᱠᱷᱮᱯ᱾ ᱤᱧ ᱦᱚᱸᱧ ᱢᱮᱱᱮᱫ ᱜᱤᱭᱟᱹᱧ, ᱥᱣᱟᱜᱚᱛ ᱡᱳᱜᱽᱜᱚ ᱯᱚᱫᱚᱠᱷᱮᱯ ᱠᱟᱱᱟ᱾ ᱠᱤᱱᱛᱩ ᱥᱣᱟᱜᱚᱛ ᱡᱳᱜᱽᱜᱚ ᱯᱚᱫᱚᱠᱷᱮᱯ ᱛᱤᱱ ᱡᱚᱠᱷᱮᱡ ᱦᱩᱭ ᱠᱮᱭᱟ, ᱚᱱᱟ ᱦᱚᱸᱛᱚ ᱢᱤᱫᱴᱤᱡ ᱩᱭᱦᱟᱹᱨ ᱨᱮᱱᱟᱜ ᱠᱟᱛᱷᱟ ᱠᱟᱱᱟ᱾ ᱦᱚᱸ, ᱢᱤᱫᱴᱤᱡ ᱡᱟᱥᱴ ᱮᱠᱡᱟᱢᱯᱚᱞ ᱤᱧ ᱮᱢᱟ ᱛᱟᱵᱚ, ᱚᱱᱟ ᱞᱟᱹᱜᱤᱫ ᱛᱮᱫᱚ, ᱨᱤᱡᱟᱨᱵᱷᱮᱥᱚᱱ ᱞᱟᱹᱜᱤᱫ ᱫᱚ ᱢᱤᱫᱴᱤᱡ ᱡᱟᱥᱴ ᱮᱠᱡᱟᱢᱯᱚᱞ ᱤᱧ ᱮᱢᱟ᱾ ᱟᱹᱛᱩ ᱥᱩᱨ ᱨᱮ ᱡᱟᱦᱟᱸᱭ ᱜᱮᱵᱚᱱ ᱚᱞᱚᱜ ᱠᱟᱱ, ᱡᱟᱦᱟᱸᱭ ᱜᱮ ᱛᱟᱵᱚ ᱠᱚ ᱚᱞᱚᱜ ᱠᱟᱱ, ᱵᱚᱭᱦᱟ ᱠᱚ, ᱢᱤᱥᱮᱨᱟ ᱠᱚ, ᱵᱟᱹᱵᱩ ᱠᱚ, ᱵᱤᱴᱤ ᱠᱚ, ᱢᱤᱢᱤᱫᱴᱤᱡ ᱚᱱᱠᱟ ᱚᱞᱚᱜ ᱯᱟᱲᱦᱟᱣ ᱠᱚ ᱢᱮᱱᱟᱜ ᱜᱮᱭᱟ, ᱡᱚᱛᱚ ᱫᱚ ᱵᱟᱵᱚᱱ ᱠᱷᱟᱨᱟᱯᱟ᱾ ᱚᱱᱟ ᱛᱟᱞᱟ ᱨᱮᱦᱚᱸ ᱟᱹᱛᱩ ᱥᱩᱨ ᱨᱮ ᱚᱱᱠᱟᱱ ᱞᱳᱠ ᱢᱮᱱᱟᱜ ᱵᱚᱱ ᱜᱮᱭᱟ, ᱢᱤᱢᱤᱫᱴᱤᱡ ᱵᱟᱹᱵᱩ ᱠᱚ ᱵᱤᱴᱤ ᱠᱚ ᱚᱱᱠᱟ ᱠᱚ ᱚᱞᱚᱜ ᱠᱟᱱᱟ, ᱡᱟᱦᱟᱸ ᱪᱮ ᱢᱟᱱᱮ ᱩᱱᱠᱩ ᱟᱹᱰᱤ ᱵᱤᱪᱚᱠᱠᱷᱚᱬ ᱜᱮᱭᱟ ᱛᱟᱠᱚ ᱵᱩᱫᱷᱤ᱾ ᱯᱟᱲᱦᱟᱣ ᱨᱮᱱᱟᱜ ᱥᱚᱠᱛᱤ, ᱩᱭᱦᱟᱹᱨ ᱨᱮᱱᱟᱜ ᱥᱚᱠᱛᱤ ᱛᱟᱠᱚ ᱵᱤᱪᱚᱠᱠᱷᱚᱬ ᱜᱮᱭᱟ᱾ ᱵᱤᱪᱚᱠᱠᱷᱚᱬ ᱢᱟᱱᱮ ᱪᱮᱫ? ᱩᱱᱠᱩ ᱵᱤᱱᱟᱹ ᱴᱤᱭᱩᱥᱚᱱ, ᱵᱤᱱᱟᱹ ᱤᱭᱟᱹ, ᱠᱷᱟᱹᱞᱤ ᱠᱞᱟᱥ ᱨᱮ ᱥᱮᱱ ᱠᱟᱛᱮ, ᱫᱩᱲᱩᱵ ᱠᱟᱛᱮ, ᱯᱟᱲᱦᱟᱣ ᱠᱟᱛᱮ, ᱚᱱᱟ ᱩᱭᱦᱟᱹᱨ ᱠᱟᱛᱮ, ᱡᱟᱦᱟᱸ ᱚᱲᱟᱜ ᱨᱮ 2, ᱢᱟᱱᱮ ᱜᱷᱚᱱᱴᱟ 2 ᱜᱷᱚᱱᱴᱟ ᱚᱞ ᱠᱟᱛᱮ ᱰᱟᱹᱝᱨᱤ ᱜᱩᱯᱤ ᱦᱚᱸᱠᱚ ᱪᱟᱞᱟᱜᱼᱟ᱾ ᱯᱟᱲ ᱦᱚᱸᱭ ᱯᱟᱲ ᱠᱟᱜ ᱜᱮᱭᱟ, ᱱᱚᱛᱮ ᱚᱞ ᱦᱚᱸᱭ ᱚᱞᱚᱜ ᱜᱮᱭᱟ᱾ ᱛᱚᱵᱮ ᱨᱮᱦᱚᱸ ᱢᱤᱫᱴᱤᱡ ᱠᱞᱟᱥ ᱨᱮ ᱢᱤᱫᱴᱤᱡ ᱯᱚᱡᱤᱥᱚᱱ ᱛᱟᱭ ᱛᱟᱦᱮᱱᱟ᱾ ᱦᱮᱞᱮ ᱚᱱᱠᱟᱱ ᱜᱤᱫᱽᱨᱟᱹ, ᱢᱤᱫᱴᱤᱡ ᱢᱟᱱᱮ ᱡᱟᱦᱟᱸ ᱢᱤᱫᱴᱤᱡ ᱨᱮᱸᱜᱮᱡ ᱚᱲᱟᱜ ᱨᱤᱱᱤᱡ ᱜᱤᱫᱽᱨᱟᱹ, ᱡᱟᱦᱟᱸ ᱴᱮᱞᱮᱱᱴ ᱛᱟᱦᱮᱸ ᱠᱚᱜᱼᱟ, ᱚᱱᱠᱟᱱ ᱜᱤᱫᱽᱨᱟᱹ, ᱥᱟᱯᱳᱡᱽ ᱩᱱᱤ ᱧᱟᱢ ᱠᱮᱜᱼᱟᱭ ᱜᱨᱮᱰ 2 ᱪᱟᱹᱠᱨᱤ, ᱡᱮᱢᱚᱱ ᱟᱥᱤᱥᱴᱮᱱᱴ ᱥᱮᱠᱥᱚᱱ ᱚᱯᱷᱤᱥᱟᱨ ᱠᱚ, ᱥᱮᱠᱥᱚᱱ ᱚᱯᱷᱤᱥᱟᱨ ᱠᱚ, ᱮᱰᱢᱤᱱᱤᱥᱴᱨᱮᱴᱤᱵᱷ ᱚᱯᱷᱤᱥᱟᱨ, ᱚᱱᱠᱟᱱᱟᱜ ᱪᱟᱹᱠᱨᱤ ᱡᱩᱫᱤ ᱧᱟᱢ ᱠᱮᱜᱼᱟ, ᱩᱱᱤᱭᱟᱜ ᱫᱚᱨᱢᱟ ᱱᱤᱛᱚᱜ ᱜᱮᱥᱮ ᱱᱟᱦᱟᱜ ᱱᱤᱛᱚᱜ ᱡᱟᱦᱟᱸ ᱪᱤᱠᱟᱹ, ᱟᱨ ᱢᱤᱫ ᱥᱮᱨᱢᱟ ᱯᱚᱨᱮ 2026 ᱨᱮ, ᱥᱟᱯᱳᱡᱽ ᱠᱚᱢ ᱮᱡᱽ ᱜᱤᱫᱽᱨᱟᱹᱭ ᱧᱟᱢ ᱠᱮᱜᱼᱟ ᱫᱚᱨᱢᱟ, ᱠᱚᱢ ᱮᱡᱽ ᱨᱮ ᱛᱟᱵᱚᱭ ᱧᱟᱢ ᱠᱮᱜᱼᱟ ᱵᱟᱹᱵᱩ, 20-25 ᱵᱚᱪᱷᱚᱨ ᱵᱷᱤᱛᱨᱤ ᱨᱮ ᱧᱟᱢ ᱠᱮᱜᱼᱟᱭ᱾ ᱥᱟᱯᱳᱡᱽ ᱩᱱᱤ ᱜᱨᱮᱰ 2 ᱪᱟᱹᱠᱨᱤ ᱧᱟᱢ ᱠᱮᱜᱼᱟ, ᱱᱚᱴ ᱜᱨᱮᱰ 1 ᱪᱟᱹᱠᱨᱤ ᱟᱞᱚᱭ ᱧᱟᱢᱟ, ᱜᱨᱮᱰ 2 ᱪᱟᱹᱠᱨᱤ ᱦᱚᱸ ᱧᱟᱢ ᱠᱮᱜᱼᱟᱭ᱾ ᱯᱮ ᱯᱷᱤᱠᱥᱮᱥᱚᱱ ᱦᱩᱭᱩᱜᱼᱟ 2026 ᱨᱮ, ᱫᱚᱨᱢᱟ ᱞᱮᱵᱷᱮᱞ ᱛᱟᱭ ᱡᱟᱹᱥᱛᱤᱜ ᱜᱮᱭᱟ᱾ ᱠᱤᱱᱛᱩ ᱚᱲᱟᱜ ᱛᱟᱭ ᱪᱮᱫ ᱠᱟᱱᱟ? ᱵᱩᱥᱩᱵ ᱠᱩᱸᱵᱟᱹ ᱚᱲᱟᱜ, ᱦᱩᱰᱤᱧ ᱦᱩᱰᱤᱧ ᱚᱲᱟᱜ, ᱡᱟᱦᱟᱸ ᱪᱮ ᱠᱚ ᱢᱮᱱ ᱞᱮᱠᱟ ᱢᱮᱨᱚᱢ ᱢᱤᱫ ᱠᱚᱬ ᱨᱮ, ᱵᱷᱤᱰᱤ ᱢᱤᱫ ᱠᱚᱬ ᱨᱮ, ᱢᱤᱫ ᱠᱚᱬ ᱨᱮ ᱫᱟᱠᱟ ᱴᱩᱠᱩᱡ, ᱢᱤᱫ ᱠᱚᱬ ᱨᱮ ᱜᱤᱛᱤᱡ, ᱚᱱᱠᱟᱱ ᱚᱲᱟᱜ ᱨᱤᱱᱤᱡ ᱮ ᱧᱟᱢ ᱠᱮᱜᱼᱟᱭ᱾ ᱩᱱᱤ ᱡᱩᱫᱤ ᱜᱨᱮᱰ 2 ᱪᱟᱹᱠᱨᱤ ᱧᱟᱢ ᱠᱮᱜᱼᱟᱭ, ᱤᱱᱠᱚᱢ ᱞᱮᱵᱷᱮᱞ ᱛᱟᱭ ᱪᱮᱛᱟᱱ ᱮᱱᱟ᱾ ᱠᱤᱱᱛᱩ ᱚᱲᱟᱜ ᱫᱩᱣᱟᱹᱨ ᱫᱚ ᱛᱟᱭ ᱢᱮᱱᱟᱜᱼᱟ ᱪᱮᱫ? ᱵᱩᱥᱩᱵ ᱚᱲᱟᱜ ᱜᱮ, ᱚᱲᱟᱜ ᱫᱚ ᱵᱟᱭ ᱟᱹᱨᱩ ᱟᱠᱟᱜᱼᱟ᱾ ᱚᱲᱟᱜ ᱟᱹᱨᱩ ᱨᱮᱱᱟᱜ ᱚᱠᱟᱛ ᱛᱟᱭ ᱵᱟᱭ ᱦᱮᱡ ᱟᱠᱟᱱᱟ᱾ ᱥᱟᱯᱳᱡᱽ ᱩᱱᱤ ᱡᱩᱫᱤ ᱚᱱᱟ ᱤᱱᱠᱚᱢ ᱞᱮᱵᱷᱮᱞ, ᱡᱩᱫᱤ ᱩᱱᱤᱭᱟᱜ ᱤᱱᱠᱚᱢ ᱞᱮᱵᱷᱮᱞ ᱡᱟᱦᱟᱸ ᱛᱤᱱᱟᱹᱜ ᱦᱤᱡᱩᱜᱼᱟ, ᱤᱱᱟᱹᱜ ᱵᱷᱤᱛᱨᱤ ᱨᱮᱜᱮ ᱡᱩᱫᱤ ᱟᱵᱚᱭ ᱯᱟᱥ ᱠᱟᱜᱼᱟ ᱠᱨᱤᱢᱤ ᱞᱮᱭᱟᱨ, ᱩᱱᱤ ᱮᱱᱠᱷᱟᱱ ᱟᱡ ᱢᱟᱭ ᱧᱟᱢ ᱠᱮᱜᱼᱟ ᱪᱟᱹᱠᱨᱤ, ᱟᱡ ᱨᱮᱱ ᱜᱤᱫᱽᱨᱟᱹ ᱢᱟᱠᱚ ᱠᱚᱴᱟᱣ ᱮᱱᱟ, ᱠᱤᱱᱛᱩ ᱟᱡᱟᱜ ᱰᱮᱵᱷᱞᱚᱯᱢᱮᱱᱴ ᱛᱟᱭ ᱥᱮᱴᱮᱨ ᱟᱠᱟᱱᱟ ᱠᱤ? ᱡᱟᱦᱟᱸ ᱡᱟᱭᱜᱟ ᱛᱮ ᱥᱮᱴᱮᱨ ᱞᱮᱠᱷᱟᱱ ᱟᱡ ᱵᱚᱱ ᱢᱮᱛᱟᱭᱟ ᱵᱟᱝ ᱰᱮᱵᱷᱞᱚᱯ, ᱡᱟᱦᱟᱸ ᱪᱮ ᱰᱮᱵᱷᱞᱚᱯ ᱡᱟᱦᱟᱸ ᱵᱚᱱ ᱢᱮᱛᱟᱭᱟ, ᱚᱱᱟ ᱡᱟᱭᱜᱟᱭ ᱥᱮᱴᱮᱨ ᱟᱠᱟᱱᱟ ᱠᱤ? ᱵᱟᱭ ᱥᱮᱴᱮᱨ ᱫᱟᱲᱮ ᱟᱠᱟᱣᱫᱟ᱾ ᱪᱮᱠᱟᱛᱮ? ᱵᱩᱥᱩᱵ ᱠᱩᱸᱵᱟᱹ ᱚᱲᱟᱜ ᱠᱷᱚᱱᱟᱜ ᱟᱡᱵᱮᱥᱴ ᱚᱲᱟᱜ ᱜᱮ ᱟᱹᱣᱨᱤ ᱵᱚᱫᱚᱞᱟᱭ᱾ ᱪᱟᱹᱠᱨᱤ ᱜᱮᱥᱮ ᱧᱟᱢ ᱠᱮᱜᱼᱟᱭ, ᱠᱤᱱᱛᱩ ᱵᱩᱥᱩᱵ ᱠᱩᱸᱵᱟᱹ ᱚᱲᱟᱜ ᱠᱷᱚᱱᱟᱜ ᱟᱡᱵᱮᱥᱴ ᱚᱲᱟᱜ ᱦᱚᱸ ᱟᱹᱣᱨᱤ ᱵᱚᱫᱚᱞᱟᱭ᱾ ᱛᱤᱥ ᱥᱮ ᱵᱮᱱᱟᱣᱟ ᱵᱤᱞᱰᱤᱝ ᱚᱲᱟᱜ? ᱛᱤᱥ ᱟᱨ ᱟᱡᱤᱡ ᱜᱤᱫᱽᱨᱟᱹ ᱵᱟᱠᱷᱨᱟ ᱪᱮᱫ ᱮ ᱫᱚᱦᱚᱭᱟ? ᱮᱱᱠᱷᱟᱱ ᱩᱱᱤᱭᱟᱜ ᱠᱷᱮᱛᱨᱚ ᱨᱮ ᱡᱩᱫᱤ ᱱᱚᱣᱟ ᱠᱨᱤᱢᱤ ᱞᱮᱭᱟᱨ ᱞᱟᱜᱟᱣ ᱮᱱᱟ, ᱮᱱᱠᱷᱟᱱ ᱩᱱᱤ ᱫᱚ ᱪᱮᱫ ᱠᱨᱤᱢᱤ ᱞᱮᱭᱟᱨ ᱛᱟᱭᱱᱚᱢ ᱨᱮ ᱥᱚᱯᱚᱴᱟᱭ? ᱚᱱᱟ ᱦᱚᱸ ᱢᱤᱫᱴᱤᱡ ᱟᱵᱚ ᱩᱭᱦᱟᱹᱨ ᱞᱟᱹᱠᱛᱤ ᱠᱟᱱ ᱜᱮᱭᱟ᱾ ᱚᱱᱟ ᱪᱤᱠᱟᱹ ᱦᱟᱞᱮ ᱱᱤᱛᱚᱜ ᱟᱨᱦᱚᱸ ᱢᱤᱢᱤᱫᱴᱤᱡ ᱛᱟᱵᱚ ᱵᱚᱭᱦᱟ ᱠᱚᱣᱟᱜ ᱛᱟᱵᱚ ᱠᱚᱢᱮᱱᱴ ᱦᱤᱡᱩᱜ ᱠᱟᱱᱟ ᱪᱮᱫ ᱡᱮ, ᱯᱷᱮᱥᱵᱩᱠ ᱠᱚᱨᱮ ᱦᱚᱸ ᱚᱱᱟ ᱚᱞ ᱞᱮᱠᱷᱟᱱ ᱠᱚ ᱠᱚᱢᱮᱱᱴᱮᱜᱼᱟ ᱛᱟᱵᱚ, ᱵᱟᱝᱟ, ᱟᱵᱚ ᱥᱟᱱᱛᱟᱲ ᱠᱚᱠᱚ ᱪᱟᱹᱠᱨᱤ ᱞᱮᱠᱷᱟᱱ ᱟᱹᱰᱤ ᱢᱟᱨᱟᱝ ᱦᱚᱲ ᱠᱚ ᱵᱷᱟᱹᱵᱤᱜ ᱠᱟᱱᱟ᱾ ᱟᱹᱰᱤ ᱚᱲᱟᱜ ᱠᱚ, ᱟᱹᱛᱩ ᱫᱤᱥᱚᱢ ᱠᱚ ᱦᱮᱡ ᱞᱮᱱᱠᱷᱟᱱ ᱟᱹᱛᱩ ᱥᱩᱨ ᱨᱮᱸᱜᱮᱡ ᱦᱚᱲ ᱠᱚᱠᱚ, ᱢᱟᱱᱮ, ᱚᱱᱠᱟ ᱟᱠᱚᱣᱟᱜ ᱵᱤᱦᱮᱵᱤᱭᱟᱨ ᱦᱤᱡᱩᱜᱼᱟ ᱡᱮ ᱩᱱᱠᱩ ᱫᱚᱠᱚ ᱜᱷᱨᱩᱬᱟ ᱟᱠᱚ ᱠᱟᱱᱟ᱾ ᱩᱱᱠᱩ ᱫᱚ ᱢᱟᱱᱮ ᱦᱤᱨᱠᱟᱹ ᱜᱮᱠᱚ ᱧᱮᱞ ᱠᱚ ᱞᱮᱠᱟ᱾ ᱦᱮᱞᱮ ᱤᱧ ᱫᱩᱧ ᱢᱮᱱᱟ ᱢᱤᱢᱤᱫᱴᱤᱡ ᱦᱚᱭᱛᱳ ᱚᱱᱟ ᱡᱤᱱᱤᱥ ᱦᱚᱸ ᱦᱩᱭᱩᱜ ᱠᱟᱱ ᱜᱮᱪᱚ᱾ ᱚᱱᱟ ᱡᱤᱱᱤᱥ ᱠᱚ ᱥᱳᱥᱟᱭᱴᱤ ᱨᱮ ᱧᱮᱞᱚᱜ ᱜᱮᱭᱟ᱾ ᱪᱤᱠᱟᱹᱛᱮ ᱤᱧ ᱦᱚᱸ ᱚᱱᱠᱟ ᱜᱮ ᱟᱹᱰᱤ ᱜᱟᱱᱤᱧ ᱟᱸᱡᱚᱢ ᱟᱠᱟᱫ, ᱵᱟᱹᱧ ᱞᱟᱹᱭᱟ ᱚᱱᱟ ᱴᱷᱟᱹᱣᱠᱟᱹ ᱫᱚ ᱱᱟᱜ, ᱚᱱᱠᱟ ᱟᱹᱰᱤ ᱜᱟᱱᱤᱧ ᱟᱸᱡᱚᱢ ᱟᱠᱟᱫ ᱠᱚᱣᱟ, ᱡᱟᱦᱟᱸ ᱪᱮ ᱢᱤᱫᱴᱤᱡ ᱫᱚᱠᱚ ᱪᱟᱹᱠᱨᱤ ᱞᱮᱠᱷᱟᱱ ᱠᱚ ᱢᱮᱱᱟ ᱠᱚ, "ᱟᱞᱮ ᱫᱚ ᱩᱱᱠᱩ ᱥᱟᱱᱛᱟᱲ ᱫᱚᱞᱮ ᱵᱟᱝ ᱠᱟᱱᱟ, ᱟᱞᱮ ᱫᱚ ᱵᱚᱲ ᱥᱟᱱᱛᱟᱲ ᱠᱟᱱᱟᱞᱮ, ᱟᱞᱮ ᱫᱚ ᱩᱱᱠᱩ ᱥᱟᱱᱛᱟᱲ ᱫᱚᱞᱮ ᱵᱟᱝ ᱠᱟᱱᱟ, ᱵᱚᱲ ᱥᱟᱱᱛᱟᱲ ᱠᱟᱱᱟᱞᱮ᱾" ᱦᱮᱞᱮ ᱚᱱᱮ ᱚᱱᱠᱟᱱᱟᱜ ᱦᱚᱲ ᱠᱟᱛᱷᱟ ᱡᱩᱫᱤ ᱦᱚᱲ ᱢᱤᱢᱤᱫᱴᱤᱡ ᱠᱚ ᱟᱸᱡᱚᱢ ᱞᱮᱠᱷᱟᱱ, ᱡᱟᱦᱟᱸ ᱯᱚᱨᱮ ᱛᱟᱠᱚ ᱢᱤᱫᱴᱤᱡ ᱟᱵᱚ ᱥᱟᱱᱛᱟᱲ ᱥᱚᱢᱟᱡᱽ ᱨᱮ ᱪᱟᱹᱠᱨᱤ ᱦᱚᱲ ᱯᱨᱚᱛᱤ ᱜᱷᱨᱩᱬᱟ ᱵᱷᱟᱵᱽ ᱛᱟᱠᱚ ᱠᱚ ᱟᱹᱛᱩ ᱫᱤᱥᱚᱢ ᱚᱲᱟᱜ ᱦᱤᱡᱩᱜ ᱜᱮᱭᱟ᱾ ᱟᱨ ᱚᱵভিᱭᱟᱥᱞᱤ ᱡᱟᱦᱟᱸᱭ ᱚᱱᱮ ᱚᱱᱟ ᱡᱤᱱᱤᱥᱮ ᱟᱸᱡᱚᱢ ᱞᱮᱠᱷᱟᱱ, ᱩᱱᱤ ᱦᱚᱸ ᱛᱟᱭᱱᱚᱢ ᱱᱚᱣᱟ ᱡᱤᱱᱤᱥᱮ ᱥᱟᱯᱳᱨᱴ ᱜᱮᱭᱟᱭ᱾ ᱠᱤᱱᱛᱩ ᱤᱧᱟᱹᱜ ᱢᱮᱱ ᱫᱚ, ᱟᱵᱚ ᱨᱮᱦᱮᱫ ᱛᱮᱵᱚᱱ ᱪᱟᱞᱟᱜᱼᱟ᱾ ᱟᱵᱚ ᱵᱷᱤᱛᱨᱤ ᱨᱮ ᱵᱤᱵᱷᱮᱫ ᱵᱟᱝ ᱦᱩᱭ ᱠᱟᱛᱮ ᱟᱵᱚ ᱨᱮᱦᱮᱫ ᱛᱮᱵᱚᱱ ᱪᱟᱞᱟᱜᱼᱟ᱾ ᱱᱤᱛᱚᱜ ᱡᱩᱫᱤ ᱚᱱᱟ ᱡᱩᱫᱤ ᱞᱟᱜᱟᱣ ᱟᱠᱟᱫ ᱮᱱᱠᱷᱟᱱ ᱟᱵᱚᱣᱟᱜ ᱚᱵᱚᱥᱛᱷᱟ ᱪᱮᱫ ᱪᱤᱠᱟᱹᱜᱼᱟ? ᱟᱵᱚ ᱥᱚᱢᱟᱡᱽ ᱨᱮᱱᱟᱜ ᱚᱵᱚᱥᱛᱷᱟ ᱪᱮᱫ ᱪᱤᱠᱟᱹᱜᱼᱟ? ᱟᱵᱚ ᱦᱚᱲ ᱪᱮᱫ ᱠᱚ ᱪᱤᱠᱟᱹᱜᱼᱟ ᱵᱷᱚᱵᱤᱥᱥᱚᱛ ᱨᱮ? ᱟᱵᱚ ᱵᱷᱚᱵᱤᱥᱥᱚᱛ ᱯᱤᱲᱦᱤ ᱚᱠᱟ ᱨᱮᱠᱚ ᱛᱟᱦᱮᱱᱟ? ᱤᱧᱟᱹᱜ ᱢᱮᱱ ᱫᱚ ᱚᱱᱟ᱾ ᱚᱱᱟ ᱪᱤᱠᱟᱹ ᱱᱤᱛᱚᱜ ᱫᱚ ᱟᱵᱚ ᱫᱚ ᱱᱚᱣᱟ ᱫᱚ ᱵᱟᱝ ᱵᱤᱨᱳᱫᱷ ᱠᱟᱛᱮ ᱢᱤᱫᱴᱤᱡ ᱮᱠᱡᱩᱴ ᱠᱟᱛᱮ ᱢᱤᱫᱴᱤᱡ ᱡᱚᱛᱚ ᱛᱮ ᱢᱤᱫᱴᱤᱡ ᱠᱟᱛᱷᱟ ᱜᱚᱴᱟ ᱜᱮ ᱞᱟᱹᱠᱛᱤᱭᱟᱱᱟ᱾ ᱵᱤᱨᱳᱫᱷᱟ ᱪᱮ ᱵᱚᱱ ᱥᱚᱯᱚᱴ ᱟᱵᱚᱱ ᱢᱮᱱᱛᱮ᱾ ᱵᱤᱨᱳᱫᱷ ᱞᱮᱠᱷᱟᱱ ᱵᱚᱱ ᱟᱵᱚᱣᱟᱜ ᱠᱷᱚᱛᱤ ᱪᱮᱫ, ᱥᱚᱯᱚᱴ ᱞᱮᱠᱷᱟᱱ ᱵᱚᱱ ᱞᱟᱵᱷᱚ ᱪᱮᱫ ᱟᱨ ᱠᱷᱚᱛᱤ ᱪᱮᱫ? ᱞᱟᱵᱷᱚ ᱠᱷᱚᱛᱤ ᱢᱟᱲᱟᱝ ᱵᱟᱵᱚᱱ ᱟᱠᱚᱲᱚᱱ ᱞᱮᱠᱷᱟᱱ ᱩᱪᱤᱛ ᱤᱭᱟᱹ ᱵᱟᱵᱚᱱ ᱦᱮᱡ ᱫᱟᱲᱮᱭᱟᱜᱼᱟ, ᱩᱪᱤᱛ ᱥᱤᱫᱽᱫᱷᱟᱱᱛᱚ ᱛᱮ᱾ ᱡᱟᱦᱟᱱᱟᱜ, ᱚᱱᱟ ᱪᱤᱠᱟᱹ ᱤᱧ ᱢᱟᱧ ᱢᱮᱱᱟ, ᱡᱟᱦᱟᱱᱟᱜ ᱜᱮ ᱦᱤᱡᱩᱜ ᱠᱟᱱ ᱱᱤᱛᱚᱜ ᱟᱵᱚ ᱥᱳᱥᱟᱭᱴᱤ ᱱᱚᱝᱠᱟ ᱱᱤᱛᱚᱜ ᱟᱵᱚᱨᱮᱱ ᱦᱚᱲ ᱜᱮ ᱟᱵᱚ ᱪᱮᱛᱟᱱ ᱵᱤᱵᱷᱮᱫ ᱠᱚ ᱟᱹᱜᱩᱭᱮᱫᱼᱟ, ᱟᱵᱚ ᱠᱚ ᱱᱮᱭᱟᱣ ᱦᱚᱪᱚᱭᱮᱫ ᱵᱚᱱᱟ ᱠᱚ, ᱛᱟᱯᱟᱢ ᱦᱚᱪᱚᱭᱮᱫ ᱵᱚᱱᱟ, ᱚᱠᱚᱭ ᱦᱚᱸ ᱵᱟᱝ ᱜᱮ, ᱟᱵᱚᱨᱮᱱ ᱦᱚᱲ ᱜᱮ᱾ ᱟᱵᱚᱨᱮᱱ ᱦᱚᱲ ᱜᱮ ᱛᱮᱦᱮᱧ ᱠᱚ ᱢᱮᱱᱟ ᱡᱚᱭ ᱡᱚᱜᱚᱱᱱᱟᱛᱷ, ᱟᱵᱚᱨᱮᱱ ᱦᱚᱲ ᱜᱮ ᱛᱮᱦᱮᱧ ᱠᱚ ᱢᱮᱱᱟ ᱡᱚᱭ ᱥᱨᱤᱨᱟᱢ, ᱟᱵᱚᱨᱮᱱ ᱦᱚᱲ ᱜᱮ ᱛᱮᱦᱮᱧ ᱠᱚ ᱢᱮᱱᱟ ᱡᱚᱭ ᱦᱚᱱᱩᱢᱟᱱ᱾ ᱢᱟᱨᱟᱝ ᱵᱩᱨᱩ ᱦᱤᱨᱞᱟᱹ ᱢᱮᱱ ᱠᱚ ᱢᱮᱱᱟ, ᱵᱟᱝ, ᱟᱵᱚ ᱫᱚ ᱢᱟᱨᱟᱝ ᱵᱩᱨᱩ ᱦᱤᱨᱞᱟᱹ ᱫᱚ ᱟᱹᱛᱷᱟᱹᱲᱤ ᱫᱚ ᱵᱟᱵᱚᱱ ᱢᱮᱱᱟ᱾ ᱟᱵᱚᱣᱟᱜ ᱢᱮᱱᱠᱷᱟᱱ ᱫᱚᱠᱚ ᱢᱮᱱᱟ ᱢᱟᱨᱟᱝ ᱵᱩᱨᱩ ᱦᱤᱨᱞᱟᱹ ᱫᱚ ᱟᱵᱚ ᱫᱚ ᱵᱟᱵᱚᱱ ᱢᱮᱱᱟ, ᱟᱵᱚᱣᱟᱜ ᱵᱚᱸᱜᱟ ᱵᱩᱨᱩ ᱫᱚ ᱟᱹᱰᱤ ᱱᱤᱨᱚᱲ ᱜᱮᱭᱟ᱾ ᱡᱟᱦᱟᱸᱭ ᱦᱚᱲᱮ ᱢᱮᱱᱟ ᱵᱚᱸᱜᱟ ᱵᱩᱨᱩ ᱫᱚ ᱟᱹᱰᱤ ᱱᱤᱨᱚᱲ ᱜᱮᱭᱟ ᱢᱮᱱᱛᱮ ᱟᱵᱚᱣᱟᱜ, ᱩᱱᱤ ᱦᱚᱲᱮ ᱢᱮᱱᱟ ᱡᱚᱭ ᱡᱚᱜᱚᱱᱱᱟᱛᱷ᱾ ᱱᱚᱣᱟ ᱢᱤᱫᱴᱮᱱ ᱪᱮᱫ ᱚᱠᱟ ᱡᱩᱠᱛᱤ ᱡᱩᱠᱛᱚ ᱠᱟᱛᱷᱟ ᱠᱟᱱᱟ? ᱡᱩᱠᱛᱤ ᱥᱚᱝᱜᱚᱛᱚ ᱠᱟᱛᱷᱟ ᱪᱮᱫ ᱞᱮᱠᱟᱨᱮ ᱦᱮᱡ ᱫᱟᱲᱮᱭᱟᱜᱼᱟ? ᱤᱧᱟᱹᱜ ᱠᱩᱠᱞᱤ ᱫᱚ ᱱᱚᱣᱟ᱾ ᱟᱨ ᱤᱧᱟᱹᱜ ᱩᱭᱦᱟᱹᱨ ᱛᱮᱫᱚ ᱢᱟᱨᱟᱝ ᱵᱩᱨᱩ ᱠᱚ ᱪᱮᱫᱟᱜ ᱵᱟᱵᱚᱱ ᱩᱭᱦᱟᱹᱨᱮᱭᱟ? ᱡᱟᱦᱟᱸᱭ ᱠᱷᱟᱹᱛᱤᱨ ᱟᱹᱛᱩ ᱫᱤᱥᱚᱢ ᱢᱮᱱᱟᱜ ᱟᱠᱟᱫᱼᱟ, ᱢᱟᱨᱟᱝ ᱵᱩᱨᱩ ᱡᱟᱦᱮᱨ ᱟᱭᱳ, ᱩᱱᱠᱤᱱ ᱠᱷᱟᱹᱛᱤᱨ ᱛᱮᱜᱮ ᱛᱮᱦᱮᱧ ᱛᱟᱵᱚ ᱟᱹᱛᱩ ᱫᱤᱥᱚᱢ᱾ ᱚᱱᱮ ᱚᱱᱠᱟ ᱟᱵᱚ ᱜᱤᱫᱽᱨᱟᱹ ᱠᱷᱚᱱᱟᱜ ᱵᱚᱱ ᱥᱮᱬᱟᱜ ᱠᱟᱱᱟ ᱩᱱᱠᱤᱱᱟᱜ ᱠᱚᱞᱮ ᱨᱮᱜᱮ᱾ ᱩᱱᱠᱤᱱᱟᱜ ᱠᱚᱞᱮ ᱨᱮ ᱥᱮᱬᱟ ᱠᱟᱛᱮ ᱟᱵᱚ ᱩᱱᱠᱤᱱ ᱪᱮᱫᱟᱜ ᱵᱟᱵᱚᱱ ᱩᱭᱦᱟᱹᱨ ᱠᱤᱱᱟ? ᱩᱱᱠᱤᱱ ᱩᱭᱦᱟᱹᱨ ᱨᱮᱱᱟᱜ, ᱩᱱᱠᱤᱱ ᱢᱮᱱ ᱨᱮᱱᱟᱜ ᱠᱷᱟᱨᱟᱯ ᱪᱮᱫ ᱦᱩᱭᱩᱜ ᱠᱟᱱᱟ? ᱜᱟᱹᱞᱛᱤ ᱪᱮᱫ ᱦᱩᱭᱩᱜ ᱠᱟᱱᱟ? ᱢᱟᱨᱟᱝ ᱵᱩᱨᱩ ᱢᱮᱱ ᱨᱮᱱᱟᱜ ᱜᱟᱹᱞᱛᱤ ᱪᱮᱫ ᱦᱩᱭᱩᱜ ᱠᱟᱱᱟ? ᱤᱧ ᱢᱟ ᱟᱨᱦᱚᱸᱧ ᱢᱮᱱᱟ, ᱱᱤᱛᱚᱜ ᱟᱵᱚ ᱱᱤᱛᱚᱜ ᱪᱮᱫ ᱪᱤᱠᱟᱹᱭᱮᱱ ᱠᱷᱟᱱ ᱢᱟᱨᱟᱝ ᱵᱩᱨᱩ ᱯᱟᱨᱟᱥᱱᱟᱛᱷ ᱠᱚ ᱮᱲᱮᱭᱮᱫ ᱵᱚᱱᱟ ᱡᱚᱭᱱᱚ ᱠᱚ ᱢᱮᱱᱛᱮ ᱪᱮᱫᱟᱜ ᱵᱚᱱ ᱢᱮᱱᱮᱜᱼᱟ? ᱡᱩᱫᱤ ᱢᱟᱨᱟᱝ ᱵᱩᱨᱩ ᱵᱟᱵᱚᱱ ᱩᱭᱦᱟᱹᱨᱮᱭᱟ, ᱢᱟᱨᱟᱝ ᱵᱩᱨᱩ ᱢᱮᱱ ᱡᱩᱫᱤ ᱠᱷᱟᱨᱟᱯ ᱜᱮᱭᱟ, ᱜᱟᱹᱞᱛᱤ ᱜᱮᱭᱟ, ᱢᱟᱨᱟᱝ ᱵᱩᱨᱩ ᱯᱟᱨᱟᱥᱱᱟᱛᱷ ᱨᱮᱠᱚ ᱮᱲᱮᱭᱮᱫ ᱵᱚᱱᱟ ᱢᱮᱱᱛᱮ ᱪᱮᱫ ᱪᱮᱠᱟ ᱵᱚᱱ ᱢᱮᱱᱟ ᱟᱵᱚ? ᱟᱨᱮ, ᱢᱟᱨᱟᱝ ᱵᱩᱨᱩᱢ ᱩᱭᱦᱟᱹᱨᱟ ᱛᱚᱵᱮ ᱨᱮᱥᱮᱱ ᱫᱚ ᱢᱟᱨᱟᱝ ᱵᱩᱨᱩ ᱠᱚ ᱮᱲᱮᱭᱤᱧ ᱠᱟᱱᱟ ᱢᱮᱱᱛᱮᱢ ᱢᱮᱱᱟ᱾ ᱟᱵᱚ ᱢᱟᱨᱟᱝ ᱵᱩᱨᱩ ᱜᱮ ᱵᱟᱵᱚᱱ ᱩᱭᱦᱟᱹᱨᱮᱭᱟ, ᱚᱱᱠᱟ ᱵᱟᱵᱚᱱ ᱩᱭᱦᱟᱹᱨ ᱠᱚᱣᱟ, ᱚᱱᱠᱟ ᱵᱷᱟᱹᱵᱤ ᱠᱚᱫᱚ ᱟᱵᱚ ᱞᱟᱹᱠᱛᱤ ᱵᱟᱹᱱᱩᱜ ᱟᱹᱱᱤᱡ ᱢᱟᱨᱟᱝ ᱵᱩᱨᱩ ᱨᱮᱱᱟᱜ᱾ ᱟᱨ ᱚᱱᱮ ᱚᱱᱠᱟ ᱵᱚᱱ ᱩᱭᱦᱟᱹᱨ ᱠᱷᱟᱹᱛᱤᱨ ᱛᱮᱜᱮ ᱛᱮᱦᱮᱧ ᱢᱟᱨᱟᱝ ᱵᱩᱨᱩ ᱠᱚ ᱮᱲᱮᱭᱮᱫ ᱵᱚᱱᱟ, ᱞᱩᱜᱩ ᱵᱩᱨᱩ ᱦᱚᱸᱠᱚ ᱮᱲᱮᱭᱮᱫ ᱵᱚᱱᱟ, ᱞᱩᱜᱩ ᱵᱩᱨᱩ ᱦᱚᱸᱠᱚ ᱮᱲᱮᱭᱮᱫ ᱵᱚᱱᱟ᱾ ᱥᱟᱶᱛᱮ ᱨᱟᱡᱽᱨᱟᱯᱟᱜ ᱦᱚᱸ ᱩᱭᱦᱟᱹᱨ ᱢᱟ, ᱨᱟᱡᱽᱨᱟᱯᱟᱜ ᱵᱚᱱ ᱠᱚ ᱢᱮᱱᱟ ᱠᱚ ᱛᱟᱵᱚ, ᱟᱸᱡᱚᱢ ᱟᱠᱟᱹᱧ, ᱧᱮᱞ ᱦᱚᱸᱧ ᱧᱮᱞ ᱟᱹᱜᱩ ᱟᱠᱟᱫ ᱜᱮᱭᱟ᱾ ᱨᱟᱡᱽᱨᱟᱯᱟᱜ ᱠᱚ ᱢᱮᱱᱟ ᱡᱟᱦᱮᱨ ᱟᱭᱳ ᱛᱷᱟᱱ ᱠᱟᱱᱟ, ᱠᱤᱱᱛᱩ ᱱᱤᱛᱚᱜ ᱡᱟᱦᱮᱨ ᱟᱭᱳ ᱛᱷᱟᱱ ᱢᱮᱱᱛᱮ ᱠᱚ ᱞᱟᱹᱭᱚᱜᱚᱜ ᱠᱟᱱᱟ᱾ ᱡᱟᱦᱟᱸ ᱞᱮᱠᱟ ᱥᱮᱫᱟᱭ ᱠᱟᱹᱦᱱᱤ ᱛᱟᱦᱮᱸᱭᱟ, ᱨᱟᱡᱽᱨᱟᱯᱟᱜ ᱨᱮ ᱯᱟᱴᱷᱟᱬ ᱠᱚ ᱟᱵᱚᱭᱤᱡ ᱡᱟᱦᱮᱨ ᱟᱭᱳ ᱫᱚ ᱴᱚᱯᱟᱨ ᱠᱟᱛᱮ ᱠᱚ ᱤᱫᱤ ᱠᱮᱫᱮᱭᱟ, ᱡᱟᱦᱮᱨ ᱠᱷᱚᱱᱟᱜ ᱠᱚ ᱜᱚᱜ ᱤᱫᱤ ᱠᱮᱫᱮᱭᱟ, ᱠᱩᱢᱵᱽᱲᱩ ᱤᱫᱤ ᱠᱮᱫᱮᱭᱟ ᱠᱚ᱾ ᱢᱮᱱᱠᱷᱟᱱ ᱚᱸᱰᱮ ᱦᱚᱸ ᱚᱱᱠᱟᱜᱮ ᱪᱟᱫᱚᱨ ᱛᱮ ᱴᱚᱯᱟᱨ ᱟᱠᱟᱱᱟᱭ, ᱢᱮᱱᱟᱜ ᱟᱠᱟᱫ ᱜᱮᱭᱟ ᱪᱟᱫᱚᱨ ᱛᱮ ᱴᱚᱯᱟᱨ ᱠᱟᱛᱮ ᱜᱮ᱾ ᱡᱩᱫᱤ ᱚᱱᱟ ᱠᱟᱱ ᱜᱮᱭᱟ, ᱟᱵᱚᱭᱤᱡ ᱠᱟᱱ ᱜᱮᱭᱟᱭ, ᱮᱱᱠᱷᱟᱱ ᱛᱮᱦᱮᱧ ᱞᱩᱜᱩ ᱵᱩᱨᱩ ᱦᱚᱸ ᱮᱲᱮ ᱚᱪᱚᱜ ᱨᱮ ᱢᱮᱱᱟᱜ ᱟᱠᱟᱫ ᱵᱚᱱᱟ, ᱚᱱᱟ ᱦᱚᱨ ᱰᱟᱦᱟᱨ ᱵᱚᱱ ᱯᱟᱸᱡᱟ ᱟᱠᱟᱫᱼᱟ᱾ ᱢᱟᱨᱟᱝ ᱵᱩᱨᱩ ᱦᱚᱸ ᱮᱲᱮ ᱚᱪᱚᱜ ᱦᱚᱨ ᱰᱟᱦᱟᱨ ᱵᱚᱱ ᱯᱟᱸᱡᱟᱭᱮᱫᱼᱟ᱾ ᱪᱮᱫᱟᱜ? ᱚᱱᱟ ᱢᱟᱨᱟᱝ ᱠᱩᱠᱞᱤ ᱫᱚ ᱦᱩᱭᱩᱜ ᱠᱟᱱᱟ, ᱪᱮᱫᱟᱜ? ᱪᱮᱫᱟᱜ ᱛᱮᱦᱮᱧ ᱠᱚ ᱮᱲᱮᱭᱮᱫ ᱵᱚᱱᱟ ᱞᱩᱜᱩ ᱵᱩᱨᱩ? ᱪᱮᱫᱟᱜ ᱛᱮᱦᱮᱧ ᱠᱚ ᱮᱲᱮᱭᱮᱫ ᱵᱚᱱᱟ ᱢᱟᱨᱟᱝ ᱵᱩᱨᱩ? ᱪᱮᱫᱟᱜ ᱠᱚ ᱮᱲᱮ ᱟᱠᱟᱫ ᱵᱚᱱᱟ ᱨᱟᱡᱽᱨᱟᱯᱟᱜ? ᱢᱟᱲᱟᱝ ᱱᱚᱣᱟ ᱩᱭᱦᱟᱹᱨ ᱞᱟᱜᱟᱜᱼᱟ᱾ ᱪᱮᱫ ᱪᱮᱠᱟ ᱢᱟᱲᱟᱝ ᱚᱱᱟ ᱵᱚᱦᱚᱜ ᱨᱮ ᱡᱩᱫᱤ ᱵᱟᱵᱚᱱ ᱟᱹᱜᱩᱭᱟ, ᱛᱤᱥ ᱨᱮᱦᱚᱸ ᱚᱱᱟ ᱩᱪᱤᱛ ᱥᱚᱢᱟᱫᱷᱟᱱ ᱴᱷᱤᱠ ᱡᱟᱭᱜᱟ ᱨᱮ ᱵᱟᱵᱚᱱ ᱦᱮᱡ ᱫᱟᱲᱮᱭᱟᱜᱼᱟ᱾ ᱪᱮᱫ ᱞᱮᱠᱟᱨᱮ ᱤᱧᱟᱹᱜ ᱩᱭᱦᱟᱹᱨ ᱛᱮᱫᱚ, ᱱᱤᱛᱚᱜ ᱤᱧ ᱡᱟᱦᱟᱸ ᱪᱟᱹᱞᱩ ᱟᱠᱟᱫ ᱢᱤᱥᱚᱱ ᱢᱟᱨᱟᱝ ᱵᱩᱨᱩ ᱢᱮᱱᱛᱮ, ᱢᱟᱨᱟᱝ ᱵᱩᱨᱩ ᱵᱚᱱ ᱩᱭᱦᱟᱹᱨᱮᱭᱟ, ᱢᱟᱨᱟᱝ ᱵᱩᱨᱩ ᱵᱚᱱ ᱟᱯᱱᱟᱨᱮᱭᱟ, ᱢᱟᱨᱟᱝ ᱵᱩᱨᱩ ᱰᱟᱦᱟᱨ ᱵᱚᱱ ᱯᱟᱸᱡᱟᱭᱟ, ᱛᱚᱵᱮ ᱮᱱᱟᱝ ᱟᱵᱚ ᱥᱟᱱᱛᱟᱲ ᱥᱚᱢᱟᱡᱽ ᱵᱚᱱ ᱱᱤᱨᱟᱹᱭᱚᱜᱼᱟ᱾ ᱢᱮᱱᱠᱷᱟᱱ ᱦᱚᱲ ᱠᱚ ᱵᱤᱨᱳᱫᱷᱮᱜᱼᱟ ᱠᱚ᱾ ᱦᱚᱲ ᱢᱮᱱ ᱠᱚ ᱞᱟᱡᱟᱜ ᱠᱟᱱᱟ, ᱥᱟᱱᱛᱟᱲ ᱢᱮᱱᱛᱮ ᱩᱯᱨᱩᱢ ᱮᱢ ᱠᱚ ᱞᱟᱡᱟᱜ ᱠᱟᱱᱟ᱾ ᱯᱷᱮᱥᱵᱩᱠ ᱨᱮ ᱤᱧ ᱟᱯᱤᱞ ᱞᱮᱭᱟᱹᱧ, ᱫᱮᱞᱟ ᱵᱚᱱ ᱟᱹᱫᱤᱵᱟᱹᱥᱤ ᱫᱤᱵᱚᱥ ᱨᱮ ᱡᱚᱛᱚ ᱦᱚᱲ ᱵᱚᱱ ᱢᱮᱱᱟ, ᱤᱧ ᱦᱚᱸ ᱥᱟᱱᱛᱟᱲ ᱜᱮ, ᱤᱧᱟᱹᱜ ᱩᱯᱨᱩᱢ ᱫᱚ ᱥᱟᱱᱛᱟᱲ ᱢᱮᱱᱛᱮ ᱫᱮᱞᱟ ᱡᱚᱛᱚ ᱦᱚᱲ ᱵᱚᱱ ᱞᱟᱹᱭᱩᱜᱼᱟ᱾ ᱥᱳᱥᱟᱞ ᱢᱤᱰᱤᱭᱟ ᱨᱮᱵᱚᱱ ᱢᱮᱱᱮᱜᱼᱟ ᱵᱚᱱ, ᱥᱳᱥᱟᱞ ᱢᱤᱰᱤᱭᱟ ᱥᱳᱥᱟᱞ ᱣᱟᱨᱠᱟᱨ ᱫᱚ ᱵᱟᱝ, ᱥᱳᱥᱟᱞ ᱢᱤᱰᱤᱭᱟ ᱣᱟᱨᱠᱟᱨᱚᱜ ᱠᱟᱱᱟᱢ᱾ ᱤᱧᱤᱧ ᱢᱮᱱᱟ, ᱥᱳᱥᱟᱞ ᱢᱤᱰᱤᱭᱟ ᱨᱮᱱᱟᱜ ᱯᱟᱣᱟᱨ ᱱᱤᱛᱚᱜ ᱱᱩᱱᱟᱹᱜ ᱢᱮᱱᱟᱜᱼᱟ, ᱱᱩᱱᱟᱹᱜ ᱠᱮᱴᱮᱡ ᱢᱮᱱᱟᱜᱼᱟ᱾ ᱥᱳᱥᱟᱞ ᱢᱤᱰᱤᱭᱟ ᱨᱮ ᱫᱮᱞᱟ ᱵᱚᱱ, ᱡᱚᱛᱚ ᱛᱮᱵᱚᱱ, ᱥᱚᱨᱠᱟᱨ ᱦᱤᱞᱟᱹᱣ ᱩᱛᱟᱹᱨᱚᱜᱼᱟᱭ᱾ ᱫᱮᱞᱟ ᱥᱮ ᱵᱟᱝᱠᱷᱟᱱ, ᱫᱮᱞᱟ ᱵᱟᱝᱠᱷᱟᱱ ᱥᱳᱥᱟᱞ ᱢᱤᱰᱤᱭᱟ ᱡᱚᱛᱚ ᱦᱚᱲ ᱵᱚᱱ ᱚᱞ ᱢᱟ, "ᱤᱧ ᱫᱩᱧ ᱥᱟᱨᱱᱟ ᱠᱟᱱᱟ, ᱤᱧ ᱫᱚ ᱥᱟᱱᱛᱟᱲ, ᱤᱧ ᱫᱚ ᱥᱟᱨᱱᱟ᱾ ᱥᱟᱨᱱᱟ ᱦᱩᱭᱮᱱ, ᱥᱟᱹᱨᱤ ᱦᱩᱭᱮᱱ", ᱫᱮᱞᱟ ᱵᱚᱱ ᱡᱚᱛᱚ ᱦᱚᱲ ᱵᱚᱱ ᱢᱮᱱᱟ, "ᱤᱧ ᱫᱚ ᱥᱟᱱᱛᱟᱲ" ᱢᱮᱱᱛᱮ᱾ ᱤᱧ ᱫᱚ ᱥᱟᱱᱛᱟᱲ, ᱤᱧᱟᱹᱜ ᱩᱯᱨᱩᱢ ᱫᱚ ᱥᱟᱱᱛᱟᱲ᱾ ᱡᱟᱦᱟᱸ ᱨᱮᱜᱮ ᱵᱚᱱ ᱪᱟᱹᱠᱨᱤ ᱠᱟᱱ, ᱡᱟᱦᱟᱸ ᱨᱮᱜᱮ ᱵᱚᱱ ᱛᱟᱦᱮᱸ ᱠᱚᱜ, ᱟᱹᱛᱩ ᱫᱤᱥᱚᱢ, ᱵᱟᱡᱟᱨ ᱨᱮ, ᱡᱟᱦᱟᱸ ᱵᱤᱞᱟᱹᱛ ᱨᱮ, ᱡᱟᱦᱟᱸ ᱨᱮᱜᱮ ᱵᱚᱱ ᱛᱟᱦᱮᱸ ᱠᱚᱜ, ᱫᱮᱞᱟ ᱵᱚᱱ ᱡᱚᱛᱚ ᱦᱚᱲ ᱟᱵᱚᱣᱟᱜ ᱩᱯᱨᱩᱢ ᱵᱚᱱ ᱮᱢᱟ, ᱵᱟᱝᱟ ᱤᱧ ᱫᱚᱧ ᱥᱟᱱᱛᱟᱲ ᱠᱟᱱᱟ ᱢᱮᱱᱛᱮ᱾ ᱥᱚᱨᱠᱟᱨ ᱦᱤᱞᱟᱹᱣᱟᱭ᱾ ᱥᱟᱨᱱᱟ ᱠᱳᱰ ᱮᱢ ᱞᱟᱹᱜᱤᱫ ᱮ ᱵᱟᱫᱽᱫᱷᱚᱜᱼᱟ᱾ ᱥᱳᱥᱟᱞ ᱢᱤᱰᱤᱭᱟ ᱢᱤᱫᱴᱮᱱ ᱟᱹᱰᱤ ᱢᱟᱨᱟᱝ ᱚᱥᱛᱨᱚ ᱠᱟᱱᱟ ᱵᱷᱟᱭᱟ, ᱦᱩᱰᱤᱧ ᱚᱥᱛᱨᱚ ᱫᱚ ᱵᱟᱝ ᱠᱟᱱᱟ, ᱟᱞᱚᱵᱚᱱ ᱵᱷᱟᱹᱵᱤ ᱢᱟ᱾ ᱟᱨ ᱥᱳᱥᱟᱞ ᱢᱤᱰᱤᱭᱟ ᱨᱮᱵᱚᱱ ᱡᱩᱢᱤᱫ ᱮᱱᱟ, ᱢᱟᱱᱮ ᱢᱤᱫᱴᱤᱡ ᱜᱚᱰᱟ ᱨᱮ ᱡᱩᱫᱤ ᱦᱚᱦᱚ ᱞᱟᱹᱜᱤᱫ ᱦᱚᱦᱚᱭᱟᱵᱚᱱ, ᱡᱚᱛᱚ ᱦᱚᱲ ᱵᱚᱱ ᱥᱩᱨᱩᱜ ᱜᱮᱭᱟ, ᱡᱩᱢᱤᱫ ᱛᱟᱵᱚ ᱵᱚᱱ ᱫᱮᱠᱷᱟᱣ ᱫᱟᱲᱮᱭᱟᱜ ᱜᱮᱭᱟ᱾ ᱟᱵᱚ ᱥᱳᱥᱟᱞ ᱢᱤᱰᱤᱭᱟ ᱨᱮ ᱡᱟᱦᱟᱸ ᱪᱮ ᱢᱟᱱᱮ ᱵᱟᱝ ᱧᱮᱞ ᱡᱟᱭᱜᱟ ᱨᱮ ᱚᱠᱚᱭ ᱦᱚᱸ ᱵᱟᱭ ᱴᱷᱤᱠᱟᱹ ᱠᱟᱱᱟ, ᱵᱟᱭ, ᱛᱚ ᱚᱸᱰᱮ ᱟᱵᱚ ᱵᱚᱱ ᱢᱮᱱ ᱵᱚᱱ ᱞᱟᱡᱟᱜ ᱠᱟᱱᱟ, ᱤᱧ ᱫᱚ ᱥᱟᱱᱛᱟᱲ ᱢᱮᱱᱛᱮ᱾ ᱟᱹᱫᱤᱵᱟᱹᱥᱤ ᱫᱤᱵᱚᱥ ᱵᱚᱱ ᱢᱟᱱᱟᱣ ᱠᱮᱜᱼᱟ, ᱟᱵᱚᱣᱟᱜ ᱩᱯᱨᱩᱢ ᱫᱚ ᱵᱟᱵᱚᱱ ᱮᱢᱮᱜᱼᱟ᱾ ᱠᱷᱟᱹᱞᱤ ᱮᱱᱮᱡ ᱠᱟᱱᱟ ᱵᱚᱱ, ᱥᱮᱨᱮᱧ ᱠᱟᱱᱟ ᱵᱚᱱ, ᱥᱮᱨᱮᱧᱮᱜᱼᱟ ᱵᱚᱱ, ᱤᱱᱟᱹ ᱨᱮᱜᱮ ᱟᱵᱚᱣᱟᱜ ᱥᱤᱢᱤᱛᱚ ᱵᱚᱱ ᱫᱚᱦᱚᱭᱟ ᱩᱯᱨᱩᱢ ᱫᱚ᱾ ᱫᱮᱞᱟ ᱵᱚᱱ, ᱡᱟᱦᱟᱸᱭ ᱜᱮᱵᱚᱱ, ᱡᱟᱦᱟᱱ ᱡᱟᱹᱛᱤ ᱠᱷᱚᱱᱟᱜ ᱵᱚᱱ ᱦᱩᱭ ᱠᱚᱜ, ᱟᱵᱚ ᱟᱹᱫᱤᱵᱟᱹᱥᱤ, ᱥᱟᱱᱛᱟᱲ ᱦᱩᱭᱮᱱ, ᱞᱟᱲᱠᱟ ᱦᱩᱭᱮᱱ, ᱢᱟᱦᱞᱮ ᱦᱩᱭᱮᱱ, ᱢᱩᱰᱟᱹ ᱦᱩᱭᱮᱱ, ᱡᱚᱛᱚ ᱦᱚᱲ ᱫᱮᱞᱟ ᱥᱮ ᱟᱵᱚ ᱵᱚᱱ ᱮᱢᱟ, ᱤᱧ ᱫᱚ ᱟᱹᱫᱤᱵᱟᱹᱥᱤ, ᱤᱧ ᱫᱚ ᱥᱟᱱᱛᱟᱲ, ᱤᱧ ᱫᱚ ᱟᱹᱫᱤᱵᱟᱹᱥᱤ, ᱤᱧ ᱫᱚ ᱞᱟᱲᱠᱟ, ᱤᱧ ᱫᱚ ᱟᱹᱫᱤᱵᱟᱹᱥᱤ, ᱤᱧ ᱫᱚ ᱢᱩᱰᱟᱹ, ᱤᱧ ᱫᱚ ᱟᱹᱫᱤᱵᱟᱹᱥᱤ, ᱤᱧ ᱫᱚ ᱢᱟᱦᱞᱮ᱾ ମୁଁ ଆଦିବାସୀ, ମୁଁ କନ୍ଧ। ମୁଁ ଆଦିବାସୀ, ମୁଁ ଗଣ୍ଡ। ᱫᱮᱞᱟ ᱵᱚᱱ ᱡᱚᱛᱚ ᱚᱱᱠᱟ ᱩᱯᱨᱩᱢ ᱵᱚᱱ ᱮᱢ ᱢᱟ, ᱛᱚᱵᱮ ᱮᱱᱟᱝ ᱟᱵᱚ ᱟᱹᱫᱤᱵᱟᱹᱥᱤᱭᱟᱜ ᱡᱩᱢᱤᱫ ᱫᱚ ᱦᱮᱡ ᱫᱟᱲᱮᱭᱟᱜᱼᱟ ᱵᱚᱭᱦᱟ᱾ ᱚᱱᱠᱟ ᱜᱮ ᱛᱮᱦᱮᱧ ᱤᱧᱟᱹᱜ ᱟᱵᱚ ᱥᱟᱱᱛᱟᱲ ᱦᱤᱥᱟᱹᱵ ᱛᱮ ᱤᱧ ᱥᱟᱱᱛᱟᱲ ᱠᱟᱹᱱᱟᱹᱧ, ᱤᱧᱟᱹᱜ ᱥᱟᱱᱛᱟᱲ ᱩᱯᱨᱩᱢ ᱤᱧ ᱮᱢᱮᱜ ᱟᱹᱧ, ᱤᱭᱩᱴᱤᱭᱩᱵᱽ ᱨᱤᱧ ᱟᱲᱟᱜ ᱟᱠᱟᱫ ᱜᱮᱭᱟᱹᱧ, ᱯᱳᱥᱴ ᱤᱧ ᱟᱲᱟᱜ ᱟᱠᱟᱫ ᱜᱮᱭᱟᱹᱧ, ᱤᱧ ᱫᱚ ᱥᱟᱱᱛᱟᱲ᱾ ᱢᱮᱱᱠᱷᱟᱱ ᱛᱤᱱᱟᱹᱜ ᱦᱚᱲ ᱚᱱᱟ ᱵᱚᱱ ᱠᱚᱢᱮᱱᱴ ᱵᱚᱱ ᱮᱢ ᱟᱠᱟᱜᱼᱟ? ᱛᱤᱱᱟᱹᱜ ᱦᱚᱲ ᱠᱚᱢᱮᱱᱴ ᱵᱟᱹᱱᱩᱜ ᱟᱹᱱᱤᱡ᱾ ᱟᱨ ᱤᱧ ᱠᱚ ᱢᱤᱛᱟᱹᱧ ᱠᱟᱱᱟ ᱪᱮᱫ ᱡᱮ ᱵᱟᱝ, ᱫᱮᱞᱟ ᱯᱷᱤᱞᱰ ᱨᱮᱫᱚ ᱵᱟᱢ ᱨᱚᱲᱮᱜᱼᱟ, ᱥᱳᱥᱟᱞ ᱢᱤᱰᱤᱭᱟ ᱨᱮᱜᱮᱢ ᱨᱚᱲᱮᱜᱼᱟ᱾ ᱟᱨ ᱥᱳᱥᱟᱞ ᱢᱤᱰᱤᱭᱟ ᱨᱮ ᱩᱯᱨᱩᱢ ᱮᱢ ᱯᱮ ᱞᱟᱡᱟᱜ ᱠᱟᱱᱟ ᱵᱚᱭᱦᱟ᱾ ᱥᱳᱥᱟᱞ ᱢᱤᱰᱤᱭᱟ ᱩᱯᱨᱩᱢ ᱮᱢ ᱵᱚᱱ ᱞᱟᱹᱭᱚᱜ ᱞᱟᱡᱟᱜ ᱠᱟᱱᱟ, ᱤᱧ ᱫᱚ ᱥᱟᱱᱛᱟᱲ ᱢᱮᱱᱛᱮ᱾ ᱯᱷᱤᱞᱰ ᱨᱮ ᱚᱰᱚᱠ ᱠᱟᱛᱮ ᱚᱠᱚᱭᱤᱧ ᱦᱚᱦᱚᱣᱟᱭᱟ? ᱚᱠᱚᱭᱤᱧ ᱦᱚᱦᱚᱣᱟᱭᱟ? ᱫᱮᱞᱟ ᱵᱚᱱ ᱵᱚᱭᱦᱟ ᱥᱟᱱᱛᱟᱲ ᱦᱚᱯᱚᱱ ᱠᱚ ᱵᱚᱱ ᱡᱩᱢᱤᱫᱚᱜᱼᱟ ᱢᱮᱱᱛᱮ᱾ ᱚᱠᱚᱭᱮᱢ ᱢᱮᱛᱟᱭᱟ ᱫᱮᱞᱟ ᱵᱚᱱ ᱯᱤᱞᱪᱩ ᱜᱟᱬᱟ ᱠᱚ? ᱚᱠᱚᱭ ᱦᱤᱡᱩᱜᱼᱟ, ᱚᱠᱚᱭ ᱥᱩᱨᱩᱜᱼᱟ? ᱪᱮᱛᱱᱟᱜ ᱢᱟ, ᱥᱟᱹᱨᱤ ᱩᱭᱦᱟᱹᱨ ᱟᱹᱜᱩᱭ ᱢᱟ᱾ ᱟᱹᱛᱩ ᱫᱤᱥᱚᱢ ᱨᱮ ᱛᱮᱦᱮᱧ ᱛᱟᱵᱚ ᱵᱚᱸᱜᱟ ᱵᱩᱨᱩ ᱨᱮᱱᱟᱜ ᱟᱞᱳᱪᱚᱱᱟ ᱵᱟᱹᱱᱩᱜ ᱟᱹᱱᱤᱡ᱾ ᱡᱟᱦᱮᱨ ᱵᱚᱸᱜᱟ ᱪᱮᱠᱟᱛᱮ, ᱪᱮᱫ ᱞᱮᱠᱟ ᱠᱚ ᱪᱤᱠᱟᱹᱭᱟ, ᱚᱱᱟ ᱨᱮᱱᱟᱜ ᱛᱟᱵᱚ ᱵᱮᱵᱚᱦᱟᱨ ᱵᱟᱵᱚᱱ ᱵᱟᱲᱟᱭᱟ᱾ ᱪᱮᱫ ᱞᱮᱠᱟ ᱨᱮ ᱵᱟᱭ ᱦᱩᱭᱩᱜ ᱠᱟᱱᱟ? ᱥᱮᱫᱟᱭ ᱦᱟᱯᱲᱟᱢ ᱠᱚᱠᱚ ᱛᱟᱦᱮᱸᱭᱟ, ᱠᱟᱹᱦᱱᱤ ᱟᱸᱡᱚᱢᱚᱜ ᱛᱟᱦᱮᱱᱚᱜ᱾ ᱥᱮᱫᱟᱭ ᱦᱟᱯᱲᱟᱢ ᱠᱚ ᱟᱹᱭᱩᱵ ᱮᱱᱠᱷᱟᱱ ᱯᱤᱸᱰᱟᱹ ᱨᱮ ᱫᱩᱲᱩᱵ ᱠᱟᱛᱮ ᱜᱤᱫᱽᱨᱟᱹ, ᱢᱚᱬᱮ ᱜᱚᱴᱮᱡ ᱜᱤᱫᱽᱨᱟᱹᱭ ᱫᱩᱲᱩᱵ ᱥᱩᱨ ᱠᱮᱫ ᱠᱚᱜᱮ ᱠᱟᱹᱦᱱᱤ ᱞᱟᱹᱭ ᱮᱦᱚᱵ ᱠᱮᱜᱼᱟᱭ᱾ ᱢᱮᱱᱠᱷᱟᱱ ᱚᱱᱟ ᱠᱟᱹᱦᱱᱤ ᱨᱮ ᱡᱮ ᱛᱤᱱᱟᱹᱜ ᱥᱟᱨᱚ ᱢᱚᱨᱢᱚ ᱛᱟᱦᱮᱸ ᱞᱮᱱᱟ, ᱛᱤᱱᱟᱹᱜ ᱜᱨᱩᱰᱷᱚᱛᱟ ᱛᱟᱦᱮᱸ ᱞᱮᱱᱟ ᱚᱱᱟ ᱠᱟᱹᱦᱱᱤ ᱨᱮᱱᱟᱜ, ᱛᱤᱱᱟᱹᱜ ᱟᱯᱱᱟᱨ ᱛᱟᱦᱮᱸᱭᱟ, ᱛᱤᱱᱟᱹᱜ ᱟᱛᱢᱤᱭᱚᱛᱟ ᱛᱟᱦᱮᱸᱭᱟ, ᱚᱱᱟ ᱜᱮ ᱵᱟᱹᱱᱩᱜ ᱟᱹᱱᱤᱡ ᱱᱤᱛᱚᱜ᱾ ᱱᱤᱛᱚᱜ ᱢᱟ ᱡᱟᱦᱟᱸ ᱨᱮᱵᱚᱱ ᱫᱩᱲᱩᱵ ᱟᱠᱟᱱ, 10 ᱡᱚᱱ ᱵᱚᱱ ᱫᱩᱲᱩᱵ ᱠᱚᱜᱼᱟ, ᱠᱟᱹᱦᱱᱤ ᱪᱮᱫ ᱵᱚᱱ ᱠᱟᱹᱦᱱᱤᱭᱟ? 10 ᱡᱚᱱᱟᱜ ᱛᱤᱨᱮ ᱢᱳᱵᱟᱭᱤᱞ ᱛᱟᱦᱮᱸ ᱠᱚᱜᱼᱟ, ᱚᱠᱚᱭ ᱦᱟᱱᱛᱮ ᱨᱮ ᱜᱮᱢ ᱠᱚ ᱮᱱᱮᱡ ᱠᱟᱱᱟ, ᱚᱠᱚᱭ ᱦᱟᱱᱛᱮ ᱨᱮ ᱚᱠᱚᱭ ᱥᱟᱞᱟᱜ ᱪᱮᱴᱤᱝ ᱮ ᱪᱟᱹᱞᱩ ᱟᱠᱟᱫᱼᱟ᱾ 10 ᱡᱚᱱ ᱵᱚᱱ ᱫᱩᱲᱩᱵ ᱠᱚᱜᱼᱟ ᱢᱤᱫ ᱴᱷᱮᱱ, ᱜᱟᱯᱟᱞᱢᱟᱨᱟᱣ ᱫᱚ ᱵᱟᱹᱱᱩᱜ ᱟᱹᱱᱤᱡ᱾ ᱴᱷᱤᱠᱟᱹᱭᱟᱵᱚᱱ ᱪᱤᱠᱟᱹᱛᱮ? ᱟᱵᱚ ᱥᱟᱱᱛᱟᱲ ᱩᱯᱨᱩᱢ ᱛᱟᱦᱮᱱᱟ ᱚᱠᱟᱨᱮ? ᱟᱵᱚ ᱥᱟᱱᱛᱟᱲ, ᱟᱵᱚᱨᱮᱱ ᱵᱚᱸᱜᱟ ᱵᱩᱨᱩᱣᱟᱜ ᱫᱟᱲᱮ ᱛᱤᱱᱟᱹᱜ, ᱚᱱᱟ ᱪᱤᱠᱟᱹ ᱛᱮᱵᱚᱱ ᱴᱷᱤᱠᱟᱹ ᱠᱮᱭᱟ? ᱟᱨ ᱵᱚᱱ ᱢᱮᱱᱮᱜᱼᱟ ᱪᱮᱫ ᱵᱟᱝᱟ, ᱥᱮᱫᱟᱭ ᱠᱚ ᱦᱟᱯᱲᱟᱢ, ᱥᱮᱫᱟᱭ ᱠᱚ ᱢᱟᱹᱡᱷᱤ ᱠᱚᱫᱚ ᱵᱩᱞ ᱢᱟᱹᱡᱷᱤ᱾ ᱩᱱᱤ ᱵᱩᱞ ᱢᱟᱹᱡᱷᱤ ᱜᱮ ᱵᱚᱭᱦᱟ ᱛᱮᱦᱮᱧ ᱟᱵᱚ ᱥᱟᱶᱛᱟᱭ ᱫᱚᱦᱚ ᱟᱠᱟᱜᱼᱟ᱾ ᱩᱱᱤ ᱵᱩᱞ ᱢᱟᱹᱡᱷᱤ ᱠᱷᱟᱹᱛᱤᱨ ᱛᱮᱜᱮ ᱛᱮᱦᱮᱧ ᱟᱹᱛᱩ ᱫᱤᱥᱚᱢ ᱢᱮᱱᱟᱜ ᱟᱠᱟᱫᱼᱟ, ᱡᱩᱢᱤᱫ ᱢᱮᱱᱟᱜ ᱟᱠᱟᱫᱼᱟ᱾ ᱢᱮᱱᱠᱷᱟᱱ ᱛᱮᱦᱮᱧ ᱵᱩᱞ ᱢᱟᱹᱡᱷᱤ ᱠᱷᱚᱱᱟᱜ ᱥᱤᱠᱷᱤᱛ ᱢᱟᱹᱡᱷᱤ ᱵᱚᱱ ᱦᱤᱡᱩᱜ ᱠᱟᱱᱟ, ᱡᱩᱢᱤᱫ ᱛᱟᱵᱚ ᱪᱟᱵᱟᱜ ᱠᱟᱱᱟ, ᱡᱩᱢᱤᱫ ᱨᱟᱹᱯᱩᱫᱚᱜ ᱠᱟᱱᱟ, ᱟᱹᱛᱩ ᱨᱮ ᱜᱟᱞᱚᱪ ᱪᱟᱵᱟᱜ ᱠᱟᱱᱟ, ᱯᱤᱸᱰᱟᱹ ᱫᱩᱲᱩᱵ ᱪᱟᱵᱟᱜ ᱠᱟᱱᱟ᱾ ᱢᱚᱪᱟ ᱢᱚᱪᱟ ᱜᱟᱯᱟᱞᱢᱟᱨᱟᱣ ᱵᱚᱫᱚᱞ ᱛᱮ ᱦᱮᱡ ᱮᱱᱟ ᱯᱷᱳᱱ ᱡᱩᱜᱽ᱾ ᱯᱷᱳᱱ ᱨᱮ ᱡᱚᱛᱚ ᱵᱚᱱ ᱵᱤᱡᱤᱭᱮᱱᱟ᱾ ᱥᱟᱶᱛᱟ ᱞᱟᱹᱜᱤᱫ ᱜᱟᱞᱚᱪ ᱞᱟᱹᱜᱤᱫ, ᱩᱭᱦᱟᱹᱨ ᱞᱟᱹᱜᱤᱫ ᱵᱮᱲᱟ ᱵᱟᱵᱚᱱ ᱧᱟᱢᱮᱜᱼᱟ᱾ ᱥᱟᱱᱛᱟᱲ ᱥᱚᱢᱟᱡᱽ ᱱᱤᱨᱟᱹᱭᱚᱜᱼᱟ ᱪᱮᱠᱟᱛᱮ? ᱵᱚᱸᱜᱟ ᱵᱩᱨᱩ ᱠᱟᱹᱦᱱᱤ ᱴᱷᱤᱠᱟᱹᱭᱟᱵᱚᱱ ᱪᱮᱠᱟᱛᱮ? ᱞᱟᱹᱭᱟᱵᱚᱱᱟᱭ ᱚᱠᱚᱭ? ᱚᱠᱚᱭᱟᱜ ᱢᱚᱪᱟᱨᱮ ᱡᱚᱵᱟᱵ ᱜᱮ ᱵᱟᱹᱱᱩᱜ ᱟᱹᱱᱤᱡ, ᱠᱟᱹᱦᱱᱤ ᱜᱮ ᱵᱟᱹᱱᱩᱜ ᱟᱹᱱᱤᱡ᱾ ᱱᱤᱛᱚᱜ ᱟᱨ ᱛᱤᱱᱟᱹᱜ ᱜᱟᱱ ᱢᱮᱱᱟᱜ ᱟᱠᱟᱫ, ᱛᱤᱱᱟᱹᱜ ᱜᱟᱱ ᱯᱤᱲᱦᱤ ᱪᱟᱵᱟ ᱞᱮᱱᱠᱷᱟᱱ ᱟᱵᱚᱨᱮᱱ ᱦᱟᱯᱲᱟᱢ ᱠᱚᱠᱚ ᱪᱟᱵᱟᱜ ᱟᱠᱚ᱾ ᱩᱱᱠᱩ ᱪᱟᱵᱟ ᱞᱮᱱᱠᱷᱟᱱ ᱱᱟ ᱵᱚᱸᱜᱟ ᱵᱩᱨᱩ ᱜᱟᱯᱟᱞᱢᱟᱨᱟᱣ ᱛᱟᱦᱮᱱᱟ, ᱪᱮ ᱟᱹᱛᱩ ᱨᱮ ᱡᱩᱢᱤᱫ ᱛᱟᱦᱮᱱᱟ, ᱡᱚᱛᱚᱣᱟᱜ ᱪᱟᱵᱟᱜᱼᱟ᱾ ᱚᱱᱟ ᱪᱤᱠᱟ ᱵᱚᱭᱦᱟ, ᱫᱮᱞᱟ ᱵᱚᱱ ᱵᱮᱲᱟ ᱢᱮᱱᱟᱜ ᱟᱠᱟᱫ ᱨᱮᱜᱮ ᱩᱭᱦᱟᱹᱨ ᱵᱚᱱ ᱟᱹᱨᱩᱭᱟ, ᱡᱩᱢᱤᱫ ᱵᱚ ᱟᱹᱜᱩᱭᱟ᱾ ᱟᱵᱚᱣᱟᱜ ᱥᱳᱥᱟᱭᱴᱤ ᱞᱟᱹᱜᱤᱫ, ᱟᱵᱚᱣᱟᱜ ᱥᱚᱢᱟᱡᱽ ᱞᱟᱹᱜᱤᱫ ᱱᱟᱥᱮ ᱩᱭᱦᱟᱹᱨ ᱵᱚᱱ ᱟᱹᱜᱩᱭᱟ᱾ ᱟᱵᱚᱣᱟᱜ ᱩᱯᱨᱩᱢ ᱫᱚ ᱦᱩᱭᱩᱜ ᱠᱟᱱᱟ, ᱟᱵᱚ ᱫᱚᱵᱚᱱ ᱦᱩᱭᱩᱜ ᱠᱟᱱᱟ ᱥᱟᱱᱛᱟᱲ, ᱡᱟᱦᱮᱨ ᱵᱚᱸᱜᱟ ᱥᱟᱱᱛᱟᱲ, ᱡᱟᱦᱮᱨ ᱨᱮ ᱥᱤᱢ ᱦᱚᱸᱵᱚᱱ ᱵᱚᱸᱜᱟ ᱠᱚᱣᱟ, 5 ᱥᱮᱨᱢᱟ ᱨᱮ ᱢᱤᱫ ᱫᱷᱟᱣ ᱥᱮᱬᱟ ᱫᱟᱲᱮ ᱦᱚᱸᱵᱚᱱ ᱮᱢ ᱜᱮᱭᱟ᱾ ᱚᱱᱟ ᱠᱚᱦᱚᱸ ᱡᱚᱛᱚ ᱱᱤᱛᱚᱜ ᱟᱵᱚ ᱠᱟᱹᱦᱱᱤ ᱟᱠᱟᱨ ᱛᱮ ᱡᱩᱫᱤ ᱵᱟᱵᱚᱱ ᱞᱟᱹᱭᱟ, ᱟᱵᱚ ᱚᱞ ᱛᱚᱞ ᱠᱟᱛᱮ ᱵᱟᱹᱱᱩᱜ ᱟᱹᱱᱤᱡ, ᱚᱞ ᱛᱚᱞ ᱠᱟᱛᱮ ᱵᱟᱹᱱᱩᱜ ᱟᱹᱱᱤᱡ, ᱛᱚᱵᱮ ᱨᱮᱦᱚᱸ ᱟᱵᱚ ᱚᱱᱟ ᱩᱭᱦᱟᱹᱨ ᱞᱟᱹᱜᱤᱫ, ᱩᱭᱦᱟᱹᱨᱟᱵᱚᱱ, ᱜᱟᱯᱟᱞᱢᱟᱨᱟᱣ ᱟᱠᱟᱨ ᱛᱮ, ᱠᱟᱹᱦᱱᱤ ᱟᱠᱟᱨ ᱛᱮ ᱚᱱᱟ ᱵᱚᱱ ᱫᱚᱦᱚ ᱠᱟᱜ ᱜᱮᱭᱟ ᱵᱚᱱ, ᱢᱚᱱᱮ ᱨᱮ ᱨᱮᱵᱮᱫ ᱠᱟᱛᱮ ᱵᱚᱱ ᱫᱚᱦᱚᱭᱟ᱾ ᱛᱚᱵᱮ ᱮᱱᱟᱝ ᱵᱚᱭᱦᱟ, ᱟᱵᱚ ᱥᱚᱢᱟᱡᱽ ᱱᱤᱨᱟᱹᱭᱚᱜᱼᱟ, ᱥᱚᱢᱟᱡᱽ ᱰᱟᱦᱟᱨ ᱵᱚᱱ ᱟᱯᱱᱟᱨᱟ᱾ ᱤᱧᱟᱹᱜ ᱢᱮᱱ ᱫᱚ ᱢᱟᱨᱟᱝ ᱵᱩᱨᱩ ᱰᱟᱦᱟᱨ ᱵᱚᱱ ᱟᱯᱱᱟᱨᱟ᱾ ᱵᱩᱞ ᱢᱟᱹᱡᱷᱤᱭᱟᱜ ᱦᱚᱸ ᱵᱩᱞ ᱰᱟᱦᱟᱨ ᱦᱚᱸ ᱟᱯᱱᱟᱨ ᱨᱮᱱᱟᱜ ᱢᱮᱱᱟᱜ ᱜᱮᱭᱟ, ᱟᱹᱰᱤᱜᱟᱱ ᱢᱮᱱᱟᱜ ᱜᱮᱭᱟ ᱵᱩᱞ ᱰᱟᱦᱟᱨ᱾ ᱵᱮᱥ ᱰᱟᱦᱟᱨ ᱚᱸᱰᱮ ᱢᱮᱱᱟᱜ ᱜᱮᱭᱟ, ᱥᱮᱸᱫᱽᱨᱟᱭ ᱠᱷᱟᱱ ᱫᱚᱵᱚᱱ ᱚᱱᱟ ᱵᱩᱞ ᱢᱟᱹᱡᱷᱤ ᱴᱷᱮᱱ ᱦᱚᱸ ᱵᱮᱥ ᱰᱟᱦᱟᱨ ᱢᱮᱱᱟᱜ ᱟᱠᱟᱫ ᱜᱮᱭᱟ᱾ ᱟᱵᱚ ᱫᱚ ᱵᱮᱥ ᱰᱟᱦᱟᱨ ᱵᱚᱱ ᱟᱯᱱᱟᱨᱟ, ᱵᱟᱹᱲᱤᱡᱟᱜ ᱫᱚᱵᱚᱱ ᱜᱤᱰᱤ ᱠᱟᱜᱼᱟ, ᱵᱟᱹᱲᱤᱡᱟᱜ ᱫᱚᱵᱚᱱ ᱦᱤᱲᱤᱧᱟ᱾ ᱪᱮᱫᱟᱜ ᱡᱩᱢᱤᱫ ᱵᱟᱭ ᱦᱤᱡᱩᱜᱼᱟ? ᱪᱮᱫᱟᱜ ᱟᱵᱚ ᱢᱤᱫ ᱠᱟᱛᱮ ᱟᱵᱚᱣᱟᱜ ᱞᱟᱹᱜᱤᱫ ᱛᱮ ᱪᱮᱫᱟᱜ ᱵᱟᱵᱚᱱ ᱞᱟᱹᱲᱦᱟᱹᱭᱟ? ᱵᱚᱭᱦᱟ ᱠᱚ, ᱟᱨᱦᱚᱸ ᱫᱚᱦᱲᱟᱧ ᱢᱮᱛᱟ ᱯᱮᱭᱟ, ᱚᱱᱟ ᱠᱚ ᱛᱟᱞᱟᱧ ᱢᱮᱛᱟ ᱠᱚᱣᱟ, ᱵᱟᱵᱲᱮ ᱛᱤᱱᱟᱹᱜ ᱟᱠᱚ ᱟᱵᱚ ᱵᱷᱟᱨᱚᱛ ᱫᱤᱥᱚᱢ ᱨᱮ ᱵᱟᱵᱲᱮ ᱛᱤᱱᱟᱹᱜ ᱢᱮᱱᱟᱜ ᱠᱚᱣᱟ, ᱢᱩᱥᱴᱤᱢᱮᱭᱚ᱾ ᱛᱮᱦᱮᱧ ᱩᱱᱠᱩ ᱡᱟᱦᱟᱸ ᱨᱮᱜᱮᱢ ᱧᱮᱞ ᱠᱚ, ᱪᱮᱛᱟᱱ ᱠᱷᱚᱱᱟᱜ ᱞᱟᱛᱟᱨ ᱵᱟᱵᱲᱮ ᱜᱮ ᱢᱮᱱᱟᱜ ᱟᱠᱟᱫ ᱠᱚᱣᱟ᱾ ᱤᱧ ᱢᱟ ᱟᱨᱦᱚᱸ ᱫᱚᱦᱲᱟᱧ ᱢᱮᱱᱟᱹᱧ, ᱚᱱᱛᱮ ᱟᱨᱦᱚᱸ ᱫᱚᱦᱲᱟ ᱨᱤᱡᱟᱨᱵᱷᱮᱥᱚᱱ ᱥᱮᱫ ᱤᱧ ᱥᱮᱴᱮᱨ ᱞᱮᱱ ᱜᱮ᱾ ᱡᱟᱦᱟᱸᱭ ᱛᱮᱦᱮᱧ ᱨᱤᱡᱟᱨᱵᱷᱮᱥᱚᱱ ᱨᱮ ᱟᱵᱚ ᱵᱷᱤᱛᱨᱤ ᱨᱮ ST, SC ᱡᱟᱦᱟᱸᱭ ᱠᱚ ᱟᱹᱰᱤ ᱠᱚ ᱰᱮᱵᱷᱞᱚᱯ ᱠᱮᱜᱼᱟ ᱢᱮᱱᱛᱮ ᱠᱚ ᱢᱮᱱᱮᱜᱼᱟ, ᱩᱱᱠᱩ ᱵᱷᱤᱛᱨᱤ ᱨᱮᱸᱜᱮᱡ ᱠᱤᱥᱟᱹᱬ ᱵᱚᱱ ᱵᱷᱟᱜᱽ ᱠᱚᱣᱟ, ᱠᱤᱥᱟᱹᱬ ᱦᱚᱲ ᱠᱚᱫᱚ ᱟᱹᱰᱤᱜᱟᱱ ᱠᱚ ᱠᱤᱥᱟᱹᱬᱟ, ᱨᱮᱸᱜᱮᱡ ᱠᱚ ᱢᱤᱫ ᱫᱷᱟᱣ ᱵᱷᱟᱜᱽ ᱠᱚ ᱧᱟᱢᱟ ᱢᱮᱱᱛᱮ ᱠᱚ ᱢᱮᱱᱮᱜᱼᱟ᱾ ᱩᱱᱠᱩ ᱦᱚᱲ ᱜᱮ ᱢᱟᱲᱟᱝ ᱛᱮᱦᱮᱧ ᱠᱩᱞᱤ ᱠᱚᱢᱟ ᱛᱮᱦᱮᱧ, ᱛᱮᱦᱮᱧ ᱵᱷᱟᱨᱚᱛ ᱨᱮᱱᱟᱜ ᱵᱤᱞ ᱡᱟᱦᱟᱸᱭ ᱟᱹᱜᱩ ᱟᱠᱟᱫ ᱟᱭ, ᱩᱱᱤ ᱪᱮᱫ ᱟᱡ ᱥᱩᱢᱩᱝ ᱜᱮ ᱱᱤᱛᱚᱜ ᱡᱟᱥᱴᱤᱥ ᱤᱭᱟᱹ ᱠᱟᱱᱟ ᱪᱮ, ᱚᱱᱟ ᱡᱟᱭᱜᱟ ᱛᱮ ᱥᱮᱴᱮᱨ ᱠᱟᱱᱟ ᱪᱮ? ᱚᱸᱰᱮ ᱠᱷᱚᱱᱟᱜ ᱡᱟᱦᱟᱸᱭ ᱚᱱᱟ ᱠᱚ ᱯᱟᱥ ᱟᱠᱟᱫ, ᱚᱸᱰᱮ ᱠᱷᱚᱱᱟᱜ ᱢᱟᱲᱟᱝ ᱟᱵᱚ ᱥᱟᱞᱟᱭ ᱯᱮ ᱢᱟᱲᱟᱝ᱾ ᱩᱱᱠᱩ ᱯᱤᱲᱦᱤ ᱯᱚᱨᱮ ᱯᱤᱲᱦᱤ, ᱯᱤᱲᱦᱤ ᱯᱚᱨᱮ ᱯᱤᱲᱦᱤ, ᱟᱯᱟᱛᱮ ᱤᱭᱟᱹᱭᱮᱱᱟ, ᱦᱚᱯᱚᱱᱮ ᱤᱭᱟᱹᱭᱮᱱᱟ, ᱦᱚᱯᱚᱱ ᱯᱚᱨᱮ ᱟᱨᱦᱚᱸ ᱦᱚᱯᱚᱱ, ᱞᱟᱭᱤᱱ ᱟᱠᱟᱱᱟ ᱪᱮ ᱠᱚ ᱵᱟᱝᱟ? ᱮᱱᱠᱷᱟᱱ ᱩᱱᱠᱩ ᱫᱚ ᱪᱮᱫ ᱟᱠᱚ ᱞᱟᱹᱜᱤᱫ ᱫᱚ ᱪᱮᱫ ᱚᱱᱟ ᱫᱚ ᱛᱷᱩᱣᱟ ᱟᱠᱟᱱᱟ? ᱟᱠᱚ ᱜᱮ ᱚᱱᱟ ᱡᱟᱭᱜᱟ ᱨᱮᱫᱚ ᱠᱚ ᱥᱮᱴᱮᱨ ᱠᱮᱭᱟ, ᱟᱵᱚ ᱟᱹᱫᱤᱵᱟᱹᱥᱤ ᱫᱚ ᱵᱟᱵᱚᱱ ᱥᱮᱴᱮᱨ ᱠᱮᱭᱟ᱾ ᱚᱱᱟ ᱠᱚ ᱛᱚ ᱩᱭᱦᱟᱹᱨ ᱢᱟ, ᱚᱱᱟ ᱠᱚ ᱩᱭᱦᱟᱹᱨ ᱠᱟᱛᱮ ᱛᱮᱦᱮᱧ ᱵᱚᱱ ᱵᱤᱨᱳᱫᱷ ᱢᱟ᱾ ᱡᱟᱦᱟᱸᱭ ᱦᱚᱲᱮ ᱚᱱᱟ ᱰᱤᱥᱤᱡᱚᱱᱮ ᱟᱹᱜᱩ ᱟᱠᱟᱫᱼᱟ, ᱡᱟᱦᱟᱸᱭ ᱡᱟᱡᱽᱢᱮᱱᱴ ᱮ ᱟᱹᱜᱩ ᱟᱠᱟᱫᱼᱟ, ᱩᱱᱤ ᱦᱚᱲ ᱚᱠᱟ ᱞᱮᱵᱮᱞ ᱨᱤᱱᱤᱡ ᱠᱟᱱᱟᱭ? ᱩᱱᱤ ᱫᱚ ᱪᱮᱫ ᱨᱮᱸᱜᱮᱡ ᱦᱚᱲ ᱠᱟᱱᱟᱭ? ᱚᱱᱟ ᱠᱚ ᱢᱟᱲᱟᱝ ᱩᱭᱦᱟᱹᱨ ᱢᱮ, ᱛᱚᱨᱡᱚᱢᱟᱭ ᱢᱟ᱾ ᱵᱟᱝ ᱛᱚᱨᱡᱚᱢᱟ ᱠᱟᱛᱮ ᱟᱵᱚ ᱪᱮᱫᱟᱜ ᱟᱹᱛᱷᱟᱹᱲᱤ ᱵᱚᱱ ᱫᱚᱱᱟ? ᱪᱮᱫᱟᱜ ᱟᱹᱛᱷᱟᱹᱲᱤ ᱵᱚᱱ ᱨᱚᱲᱟ? ᱟᱵᱚ ᱵᱷᱤᱛᱨᱤ ᱨᱮᱜᱮ ᱵᱤᱵᱷᱮᱫ ᱪᱮᱫᱟᱜ ᱦᱤᱡᱩᱜᱼᱟ? ᱛᱚᱨᱡᱚᱢᱟ ᱢᱮᱱᱛᱮ ᱢᱤᱫᱴᱤᱡ ᱡᱤᱱᱤᱥ ᱟᱵᱚ ᱥᱳᱥᱟᱭᱴᱤ ᱡᱟᱦᱟᱸ ᱵᱚᱱ ᱵᱟᱭ ᱵᱚᱞᱚ ᱟᱠᱟᱱᱟ, ᱟᱵᱚ ᱥᱳᱥᱟᱭᱴᱤ, ᱟᱵᱚ ᱦᱚᱲ ᱵᱟᱵᱚᱱ ᱟᱹᱨᱩ ᱫᱟᱲᱮᱭᱟᱜᱼᱟ᱾ ᱡᱚᱛᱚᱣᱟᱜ ᱡᱤᱱᱤᱥ ᱨᱮ ᱪᱷᱟᱹᱛᱤᱠᱟᱜ ᱡᱤᱱᱤᱥ ᱢᱟ ᱛᱚᱨᱡᱚᱢᱟ᱾ ᱨᱚᱲ ᱢᱟᱲᱟᱝ ᱨᱮ ᱩᱭᱦᱟᱹᱨ ᱢᱮ, ᱠᱟᱹᱢᱤ ᱢᱟᱲᱟᱝ ᱨᱮ ᱛᱚᱨᱡᱚᱢᱟᱭ ᱢᱮ᱾ ᱠᱟᱹᱢᱤ ᱞᱮᱠᱷᱟᱱ ᱵᱮᱥᱚᱜᱼᱟ ᱪᱮ ᱵᱟᱹᱲᱤᱡᱚᱜᱼᱟ, ᱚᱱᱟ ᱵᱟᱝ ᱛᱚᱨᱡᱚᱢᱟ ᱠᱟᱛᱮ ᱪᱮᱫᱟᱜ ᱟᱵᱚ ᱵᱚᱱ ᱤᱭᱟᱹᱭᱮᱫᱼᱟ? ᱟᱠᱚᱣᱟᱜ ᱫᱟᱹᱵᱤ ᱫᱚ ᱪᱮᱫ ᱠᱟᱱᱟ ᱡᱮ ᱵᱟᱝ, ᱟᱵᱚ ᱡᱩᱫᱤ ᱢᱤᱫᱴᱤᱡ ᱰᱟᱠᱛᱚᱨ ᱱᱟᱭ, ᱮᱱᱠᱷᱟᱱ ᱰᱟᱠᱛᱚᱨ ᱦᱚᱯᱚᱱ ᱦᱚᱸᱭ ᱰᱟᱠᱛᱚᱨᱚᱜᱼᱟ᱾ ᱟᱵᱚ ᱢᱟ ᱡᱮᱦᱮᱛᱩ ᱠᱳᱴᱟ ᱢᱮᱱᱟᱜ ᱟᱠᱟᱫ, ᱩᱱᱠᱩ ᱫᱚ ᱠᱳᱴᱟ, ᱩᱱᱠᱩ ᱡᱮ ᱰᱟᱠᱛᱚᱨ ᱡᱟᱹᱛᱤ ᱠᱟᱱᱟ ᱠᱚ, ᱚᱱᱠᱟ ᱛᱟᱠᱚ ᱟᱠᱚ ᱡᱩᱠᱛᱤ᱾ ᱮᱱᱠᱷᱟᱱ ᱤᱧ ᱫᱚᱧ ᱢᱮᱱᱟ, ᱡᱟᱦᱟᱸᱭ ᱩᱱᱠᱩ ᱪᱮᱛᱟᱱ ᱪᱮᱛᱟᱱ ᱯᱳᱥᱴ ᱨᱮ ᱢᱮᱱᱟᱜ ᱟᱠᱟᱫ ᱠᱚ, ᱵᱟᱹᱧ ᱢᱮᱱᱮᱫ ᱮᱠᱷᱮᱱ ᱵᱟᱵᱲᱮ ᱠᱟᱱᱟ ᱠᱚ᱾ ᱛᱮ ᱡᱟᱦᱟᱸ ᱡᱟᱡᱽᱢᱮᱱᱴ ᱠᱚ ᱟᱹᱜᱩ ᱟᱠᱟᱫ, ᱡᱚᱛᱚ ᱵᱟᱵᱲᱮ ᱠᱟᱱᱟ ᱠᱚ᱾ ᱮᱱᱠᱷᱟᱱ ᱟᱠᱚ ᱫᱚ ᱪᱮᱫ, ᱚᱱᱟ ᱫᱚ ᱟᱠᱚ ᱡᱟᱭᱜᱟ, ᱟᱠᱚ ᱞᱟᱹᱜᱤᱫ ᱫᱚ ᱟᱠᱚ ᱟᱯᱟᱛ ᱠᱚ ᱪᱮ ᱟᱠᱚ ᱜᱚᱲᱚᱢ ᱦᱟᱲᱟᱢ ᱠᱚ ᱵᱟᱸᱫᱤ ᱦᱚᱴᱚ ᱟᱠᱟᱫᱼᱟ? ᱱᱚᱣᱟ ᱫᱚ ᱟᱯᱮ ᱞᱟᱹᱜᱤᱫ ᱜᱮ ᱵᱚᱭᱦᱟ, ᱟᱯᱮ ᱜᱮ ᱡᱟᱦᱟᱸ ᱦᱤᱞᱳᱜ ᱤᱪᱪᱷᱟ ᱩᱱ ᱡᱚᱦᱚᱜ ᱜᱮ ᱵᱚᱜᱚᱡ ᱢᱮ, ᱵᱷᱩᱥ ᱵᱷᱩᱥ ᱟᱨ ᱡᱚᱢ ᱢᱮ᱾ ᱟᱨᱮ, ᱚᱱᱟ ᱠᱚ ᱵᱟᱝ ᱩᱭᱦᱟᱹᱨ ᱠᱟᱛᱮ ᱪᱮᱫᱟᱜ ᱟᱵᱚ ᱟᱹᱛᱷᱟᱹᱲᱤ ᱵᱚᱱ ᱨᱚᱲ ᱠᱟᱱᱟ? ᱤᱧ ᱢᱟᱧ ᱢᱮᱱᱟᱹᱧ, ᱟᱨᱦᱚᱸ ᱟᱹᱰᱤᱜᱟᱱ ᱩᱫᱟᱦᱚᱨᱚᱱ ᱢᱮᱱᱟᱜᱼᱟ, ᱢᱤᱫᱴᱤᱡ ᱵᱷᱤᱰᱤᱭᱳ ᱨᱮ ᱵᱟᱝ ᱤᱭᱟᱹ ᱪᱟᱵᱟᱜᱼᱟ᱾ ᱥᱳᱥᱟᱭᱴᱤ ᱨᱮᱱᱟᱜ ᱡᱟᱦᱟᱸᱭ ᱜᱮ ᱛᱮᱦᱮᱧ, ᱡᱟᱦᱟᱸᱭ ᱢᱤᱫᱴᱤᱡ ᱡᱩᱫᱤ ᱢᱩᱠᱷᱭᱚᱢᱚᱱᱛᱨᱤ ᱨᱮᱱᱟᱜ, ᱟᱡ ᱜᱮ ᱢᱩᱠᱷᱭᱚᱢᱚᱱᱛᱨᱤ, ᱟᱡ ᱦᱚᱯᱚᱱ ᱢᱩᱠᱷᱭᱚᱢᱚᱱᱛᱨᱤ, ᱜᱚᱲᱚᱢ ᱜᱤᱫᱽᱨᱟᱹ ᱢᱩᱠᱷᱭᱚᱢᱚᱱᱛᱨᱤ, ᱚᱱᱟ ᱫᱚ ᱪᱮᱫ ᱟᱠᱚᱣᱟᱜ ᱠᱟᱱᱟ? ᱟᱵᱚ ᱢᱩᱨᱩᱠᱷ ᱥᱟᱞᱟᱜ ᱩᱱᱤ ᱜᱮ ᱰᱷᱚᱯ ᱰᱷᱚᱯ ᱵᱷᱳᱴ ᱮᱢ ᱮᱢᱟᱭ ᱠᱟᱱᱟ᱾ ᱥᱮᱱᱚᱜ ᱯᱤᱪᱷᱤ ᱵᱤᱡᱩ ᱯᱚᱴᱱᱟᱭᱮᱠ, ᱵᱤᱡᱩ ᱯᱚᱴᱱᱟᱭᱮᱠ ᱛᱟᱭᱱᱚᱢ ᱱᱚᱵᱤᱱ ᱯᱚᱴᱱᱟᱭᱮᱠ, ᱱᱚᱵᱤᱱ ᱯᱚᱴᱱᱟᱭᱮᱠ ᱯᱚᱨᱮ ᱟᱨᱦᱚᱸ ᱩᱱᱤ ᱪᱤᱞᱤ ᱢᱮᱱᱟᱭᱟ ᱟᱡ ᱯᱩᱛᱨᱟ? ᱚᱨᱩᱱ ᱯᱚᱴᱱᱟᱭᱮᱠ᱾ ᱩᱱᱠᱩ ᱵᱷᱳᱴ ᱮᱢᱟ ᱠᱚᱯᱮ᱾ ᱟᱯᱮᱭᱟᱜ ᱠᱳᱴᱟ ᱫᱚ, ᱟᱵᱚᱣᱟᱜ ᱠᱳᱴᱟ ᱫᱚ ᱱᱟᱛᱮ ᱫᱚ ᱵᱟᱝ, ᱟᱯᱮ ᱫᱚ ᱠᱤᱥᱟᱹᱬ ᱮᱱᱟ ᱵᱮᱴᱟ᱾ ᱟᱵᱚ ᱫᱚᱵᱚᱱ ᱵᱚᱫᱚᱞᱚᱜᱼᱟ᱾ ᱱᱚᱣᱟ ᱫᱚ ᱪᱮᱫ? ᱡᱚᱣᱟᱦᱚᱨᱞᱟᱞ ᱱᱮᱦᱨᱩ, ᱚᱱᱟ ᱯᱚᱨᱮ ᱟᱡᱤᱡ ᱦᱚᱯᱚᱱ ᱮᱨᱟ ᱤᱱᱫᱤᱨᱟ ᱜᱟᱱᱫᱷᱤ, ᱚᱱᱟ ᱯᱚᱨᱮ ᱟᱡᱤᱡ ᱦᱚᱯᱚᱱ ᱨᱟᱡᱤᱵᱽ ᱜᱟᱱᱫᱷᱤ, ᱨᱟᱡᱤᱵᱽ ᱜᱟᱱᱫᱷᱤ ᱯᱚᱨᱮ ᱱᱤᱛᱚᱜ ᱨᱟᱦᱩᱞ ᱜᱟᱱᱫᱷᱤ, ᱨᱟᱦᱩᱞ ᱜᱟᱱᱫᱷᱤ ᱯᱚᱨᱮ ᱟᱨᱦᱚᱸ ᱪᱤᱞᱤ ᱜᱟᱱᱫᱷᱤ ᱠᱚ ᱦᱤᱡᱩᱜᱼᱟ? ᱡᱚᱛᱚ ᱜᱮ ᱜᱟᱱᱫᱷᱤ, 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 ᱜᱟᱱᱫᱷᱤ᱾ ᱟᱵᱚ ᱵᱤᱫᱟᱹᱞ ᱛᱮᱫᱚ, ᱵᱟᱹᱵᱩ, ᱟᱯᱮ ᱫᱚ ᱯᱮ ᱠᱤᱥᱟᱹᱬ, ᱟᱯᱮ ᱫᱚ ᱪᱚᱯᱚᱡ ᱯᱮ ᱦᱚᱞᱚᱝ ᱢᱤᱫ ᱫᱷᱟᱣ, ᱟᱢ ᱫᱚ ᱱᱤᱛᱚᱜ ᱡᱤᱞ ᱠᱩᱴᱤ ᱫᱚ ᱵᱟᱝ ᱜᱮ, ᱟᱢ ᱫᱚ ᱡᱤᱞ ᱠᱩᱴᱤ ᱫᱚᱢ ᱡᱚᱢ ᱠᱮᱫ, ᱱᱤᱛᱚᱜ ᱦᱚᱞᱚᱝ ᱢᱤᱫ ᱫᱷᱟᱣ ᱪᱚᱯᱚᱡ ᱯᱮ᱾ ᱟᱨᱮ ᱩᱭᱦᱟᱹᱨ ᱢᱟ, ᱵᱚᱦᱚᱜ ᱨᱮ ᱱᱟᱥᱮᱱᱟᱜ ᱫᱚ ᱩᱭᱦᱟᱹᱨ ᱟᱹᱜᱩᱭ ᱢᱟ᱾ ᱟᱵᱚ ᱥᱚᱢᱟᱡᱽ ᱨᱮᱱ ᱦᱚᱲ ᱠᱚ ᱛᱮᱦᱮᱧ ᱡᱟᱦᱟᱸ ᱞᱮᱠᱟ ᱟᱵᱚ ᱱᱚᱣᱟ ᱡᱤᱱᱤᱥ ᱠᱚ ᱤᱫᱤ, ᱱᱚᱣᱟ ᱠᱚᱨᱮᱱᱟᱜ ᱛᱚᱨᱡᱚᱢᱟ ᱚᱠᱟᱨᱮ ᱦᱩᱭᱩᱜᱼᱟ? ᱟᱵᱚ ᱯᱤᱸᱰᱟᱹ ᱫᱩᱲᱩᱵ᱾ ᱱᱤᱛᱚᱜ ᱢᱟ ᱪᱮᱫ ᱵᱚ ᱛᱚᱨᱡᱚᱢᱟᱭᱟ? ᱡᱚᱛᱚ ᱦᱚᱲ ᱛᱮ ᱦᱚᱲᱟᱜ ᱛᱤᱨᱮ ᱢᱳᱵᱟᱭᱤᱞ ᱜᱮ, ᱢᱳᱵᱟᱭᱤᱞ ᱨᱮᱜᱮ ᱡᱟᱦᱟᱱᱟᱜ ᱡᱚᱛᱚ ᱦᱩᱭᱩᱜ ᱠᱟᱱᱟ᱾ ᱛᱚᱵᱮ ᱨᱮᱦᱚᱸ ᱤᱧᱤᱧ ᱢᱮᱱᱟᱹᱧ, ᱢᱳᱵᱟᱭᱤᱞ ᱨᱮ ᱧᱮᱞ ᱢᱟ, ᱠᱤᱱᱛᱩ ᱧᱮᱞᱟᱵᱚᱱ ᱪᱮᱫ ᱡᱮ ᱚᱠᱟ ᱫᱚ ᱮᱱᱮᱡ ᱥᱮᱨᱮᱧ ᱵᱚᱱ ᱧᱮᱞ ᱚᱯᱮᱠᱷᱟ ᱢᱤᱫ ᱰᱚᱸᱰᱮᱠ ᱫᱚ ᱱᱚᱝᱠᱟᱱ ᱢᱳᱴᱤᱵᱷᱮᱥᱚᱱ ᱪᱮᱱᱮᱞ ᱠᱚᱦᱚᱸ ᱧᱮᱞ ᱢᱟ᱾ ᱤᱧᱟᱹᱜ ᱪᱮᱱᱮᱞ ᱫᱚ ᱵᱟᱭ ᱵᱮᱥᱟ, ᱮᱴᱟᱜ ᱦᱚᱲᱟᱜ ᱪᱮᱱᱮᱞ ᱯᱟᱸᱡᱟᱭ ᱢᱟ, ᱯᱷᱚᱞᱳᱭ ᱢᱟ᱾ ᱤᱧᱟᱹᱜ ᱪᱮᱱᱮᱞ ᱟᱞᱚᱵᱚᱱ ᱧᱮᱞ ᱢᱟ, ᱚᱱᱠᱟᱱ ᱪᱮᱱᱮᱞ ᱟᱨᱦᱚᱸ ᱚᱠᱚᱭ ᱪᱚ ᱵᱚᱱ ᱧᱟᱢ, ᱩᱱᱤ ᱫᱚ ᱯᱷᱚᱞᱳᱭᱮ ᱢᱟ᱾ ᱪᱮᱠᱟᱛᱮ ᱤᱧ ᱫᱚ ᱢᱤᱫ ᱛᱟᱹᱲᱤᱧ ᱢᱟᱨᱟᱝ ᱵᱩᱨᱩ, ᱢᱟᱨᱟᱝ ᱵᱩᱨᱩ, ᱢᱟᱨᱟᱝ ᱵᱩᱨᱩ ᱠᱟᱹᱱᱟᱹᱧ᱾ ᱢᱟᱨᱟᱝ ᱵᱩᱨᱩ ᱪᱮᱱᱮᱞ ᱟᱞᱚᱵᱚᱱ ᱧᱮᱞ ᱢᱟ᱾ ᱢᱟᱨᱟᱝ ᱵᱩᱨᱩ ᱵᱚᱱ ᱟᱹᱠᱷᱨᱤᱧ ᱜᱤᱰᱤ ᱠᱟᱜᱼᱟ᱾ ᱢᱟᱨᱟᱝ ᱵᱩᱨᱩ ᱪᱮᱱᱮᱞ ᱡᱟᱦᱟᱸᱭ ᱢᱤᱫᱴᱟᱝ ᱢᱟᱨᱟᱝ ᱵᱩᱨᱩ, ᱢᱟᱨᱟᱝ ᱵᱩᱨᱩ ᱞᱟᱹᱜᱤᱫ ᱩᱭᱦᱟᱹᱨ ᱦᱚᱸ ᱵᱟᱵᱚᱱ ᱩᱭᱦᱟᱹᱨᱟ, ᱢᱟᱨᱟᱝ ᱵᱩᱨᱩ ᱟᱹᱠᱷᱨᱤᱧ ᱜᱤᱰᱤ ᱠᱟᱜᱼᱟ ᱵᱚᱱ᱾ ᱫᱮᱞᱟ ᱵᱚᱱ, ᱪᱚᱞᱚ ᱱᱚᱰᱮ ᱠᱷᱚᱱ ᱵᱚᱱ ᱥᱟᱦᱟᱜᱼᱟ᱾ ᱡᱚᱭ ᱡᱚᱜᱚᱱᱱᱟᱛᱷ ᱢᱤᱫ ᱫᱷᱟᱣ ᱵᱚᱱ ᱯᱟᱸᱡᱟᱭᱟ ᱛᱚᱵᱮ᱾ ᱡᱩᱫᱤ ᱚᱱᱠᱟ ᱵᱚᱱ ᱢᱮᱱᱠᱷᱟᱱ, ᱡᱟᱦᱟᱱᱟᱜ ᱜᱮᱛᱚ ᱟᱵᱚᱣᱟᱜ ᱢᱤᱫᱴᱟᱝ ᱢᱮᱱ ᱨᱮᱱᱟᱜ ᱩᱫᱽᱫᱮᱥᱥᱚ ᱫᱚ ᱱᱚᱣᱟ ᱠᱟᱱᱟ ᱡᱮ ᱢᱤᱫᱴᱤᱡ ᱡᱤᱱᱤᱥ ᱨᱮ ᱟᱵᱚ ᱜᱨᱩᱰᱷᱚᱛᱟ ᱵᱚᱱ ᱧᱮᱞᱟ᱾ ᱛᱮᱦᱮᱧ ᱪᱮᱫᱟᱜ ᱛᱮᱦᱮᱧ ᱟᱵᱚ ᱟᱹᱫᱤᱢ ᱠᱚ ᱱᱩᱱᱟᱹᱜ ᱪᱷᱤᱢ ᱪᱷᱤᱛᱤᱨ ᱨᱮ ᱢᱮᱱᱟᱜ ᱟᱠᱟᱫ ᱵᱚᱱᱟ? ᱵᱤᱦᱟᱨ, ᱵᱮᱞᱠᱚᱞ, ᱡᱷᱟᱲᱠᱷᱚᱸᱰ, ᱳᱰᱤᱥᱟ, ᱪᱮᱫᱟᱜ ᱛᱮᱦᱮᱧ ᱪᱷᱤᱢ ᱪᱷᱤᱛᱤᱨ ᱠᱟᱛᱮ ᱢᱮᱱᱟᱜ ᱟᱠᱟᱫ ᱵᱚᱱᱟ ᱥᱟᱱᱛᱟᱲ ᱠᱚ? ᱡᱚᱛᱚ ᱵᱚᱱ ᱞᱟᱹᱭᱚᱜ ᱠᱟᱱᱟ ᱟᱵᱚ ᱫᱚ ᱯᱤᱞᱪᱩ ᱜᱟᱬᱟ ᱜᱮ, ᱯᱤᱞᱪᱩ ᱜᱟᱬᱟ ᱦᱩᱭ ᱠᱟᱛᱮ ᱛᱮᱦᱮᱧ ᱥᱟᱹᱨᱤ ᱫᱷᱚᱨᱚᱢ, ᱥᱟᱨᱱᱟ ᱫᱷᱚᱨᱚᱢ, ᱵᱤᱫᱤᱱ᱾ ᱟᱨᱦᱚᱸ ᱱᱚᱛᱮ ᱱᱤᱛᱚᱜ ᱵᱚᱱ ᱚᱰᱚᱠᱚᱜ ᱠᱟᱱᱟ ᱵᱚ, ᱡᱚᱭ ᱥᱨᱤ ᱨᱟᱢ, ᱡᱚᱭ ᱡᱚᱜᱚᱱᱱᱟᱛᱷ, ᱡᱚᱭ ᱦᱚᱱᱩᱢᱟᱱ᱾ ᱪᱮᱫᱟᱜ ᱱᱚᱝᱠᱟ? ᱪᱮᱫᱟᱜ ᱪᱮ ᱟᱵᱚᱱ ᱵᱚᱸᱜᱟ ᱵᱩᱨᱩᱣᱟᱜ ᱥᱚᱠᱛᱤ ᱱᱤᱛᱚᱜ ᱵᱷᱳᱨ ᱵᱟᱵᱚᱱ ᱵᱟᱲᱟᱭ ᱟᱠᱟᱫᱼᱟ᱾ ᱚᱠᱚᱭ ᱦᱚᱸ ᱚᱱᱟ ᱡᱤᱱᱤᱥ ᱞᱟᱹᱭ ᱞᱟᱹᱜᱤᱫ ᱦᱚᱸ ᱤᱪᱪᱷᱟ ᱛᱟᱵᱚ ᱵᱟᱹᱱᱩᱜ ᱟᱹᱱᱤᱡ᱾ ᱪᱮᱫᱟᱜ ᱤᱧ ᱞᱟᱹᱭ ᱟᱠᱚᱣᱟ? ᱯᱟᱪᱷᱮ ᱟᱠᱚ ᱦᱚᱸᱠᱚ ᱥᱮᱬᱟ ᱦᱚᱲ ᱜᱚᱫᱚᱜ ᱠᱷᱟᱱ, ᱚᱱᱮ ᱚᱱᱟ ᱩᱭᱦᱟᱹᱨ ᱛᱟᱵᱚ ᱥᱟᱦᱟᱭ ᱢᱟ᱾ ᱯᱟᱪᱷᱮ ᱟᱠᱚ ᱦᱚᱸᱠᱚ ᱥᱮᱬᱟ ᱜᱚᱫᱚᱜ, ᱚᱱᱟ ᱩᱭᱦᱟᱹᱨ ᱵᱚᱱ ᱥᱟᱦᱟ ᱞᱮᱠᱷᱟᱱ ᱜᱮ ᱱᱤᱦᱟᱹᱛ ᱦᱤᱡᱩᱜᱼᱟ᱾ ᱮᱱᱠᱷᱟᱱ ᱜᱮ ᱟᱵᱚ ᱵᱚᱱ ᱡᱩᱢᱤᱫᱚᱜᱼᱟ ᱵᱚᱱ᱾ ᱱᱤᱦᱟᱹᱛᱤ ᱵᱚᱱ ᱡᱩᱢᱤᱫᱚᱜ ᱜᱮᱭᱟ᱾ ᱵᱟᱵᱮ ᱠᱚᱴᱷᱮᱱ ᱫᱚ ᱪᱮᱫ ᱪᱮᱠᱟ ᱱᱚᱣᱟ ᱢᱮᱱᱟᱜᱼᱟ? ᱟᱠᱚᱣᱟᱜ ᱡᱩᱢᱤᱫ ᱢᱮᱱᱟᱜᱼᱟ᱾ ᱢᱤᱫᱴᱤᱡ ᱡᱩᱫᱤ ᱵᱟᱲᱟᱭ ᱟᱠᱟᱫ ᱜᱟᱭᱚᱛᱨᱤ ᱢᱚᱱᱛᱨᱚ, ᱡᱚᱛᱚ ᱦᱚᱲᱮ ᱞᱟᱹᱭ ᱟᱠᱚ ᱠᱟᱱᱟ ᱜᱟᱭᱚᱛᱨᱤ ᱢᱚᱱᱛᱨᱚ, ᱜᱟᱭᱚᱛᱨᱤ ᱢᱚᱱᱛᱨᱚ ᱱᱚᱝᱠᱟ ᱯᱟᱲᱦᱟᱣ ᱢᱮ, ᱤᱱᱟᱹᱠᱷᱟᱱ ᱟᱵᱚ ᱚᱲᱟᱜ ᱨᱮ ᱱᱟᱭ ᱨᱮ ᱱᱟᱯᱟᱭ ᱨᱮᱢ ᱛᱟᱦᱮᱱᱟ᱾ ᱟᱵᱚ, ᱚᱱᱮ ᱤᱧ ᱢᱮᱱ ᱠᱮᱫ ᱞᱮᱠᱟ, ᱤᱧ ᱢᱟ ᱱᱚᱝᱠᱟ ᱦᱚᱸ ᱢᱤᱫᱴᱤᱡ ᱦᱚᱲ ᱵᱚᱱ ᱛᱟᱦᱮᱸ ᱠᱚᱜᱼᱟ, ᱵᱟᱝᱵᱚᱱ ᱵᱟᱲᱟᱭ ᱠᱟᱜᱼᱟ ᱡᱟᱦᱮᱨ ᱨᱮ ᱱᱟᱭᱠᱮᱭᱟᱜ ᱱᱤᱨᱵᱟᱨ ᱪᱮᱫ ᱞᱮᱠᱟᱱᱟ ᱢᱮᱱᱛᱮ᱾ ᱵᱟᱠᱚ ᱞᱟᱹᱭᱟ᱾ ᱟᱨ ᱵᱟ ᱡᱚᱛᱚ ᱦᱚᱲᱮᱢ ᱞᱟᱹᱭ ᱥᱚᱫᱚᱨ ᱠᱟᱜ ᱛᱚᱵᱮ ᱛᱚ, ᱯᱟᱪᱷᱮ ᱱᱟᱭᱠᱮ ᱚᱠᱟᱨᱮ ᱪᱮᱫ ᱪᱚ ᱵᱟᱹᱲᱤᱡ ᱜᱚᱫᱮᱫ, ᱛᱚᱵᱮ ᱥᱮᱱ ᱫᱚᱵᱚᱱ ᱴᱷᱤᱠᱟᱹᱭᱟ᱾ ᱵᱟᱵᱚᱱ ᱞᱟᱹᱭᱟ, ᱜᱟᱞᱚᱪ ᱵᱟᱵᱚᱱ ᱫᱚᱦᱚᱭᱟ, ᱪᱮᱠᱟ ᱛᱮᱵᱚᱱ ᱴᱷᱤᱠᱟᱹ ᱜᱮᱭᱟ? ᱟᱨ ᱚᱱᱟ ᱡᱤᱱᱤᱥ ᱫᱚ ᱚᱠᱚᱭ ᱠᱚ ᱵᱟᱲᱟᱭ ᱠᱟᱜ? ᱩᱱᱠᱩ ᱵᱩᱞ ᱢᱟᱹᱡᱷᱤ ᱜᱮ᱾ ᱵᱩᱞ ᱢᱟᱹᱡᱷᱤ ᱴᱷᱮᱱ ᱜᱮ ᱱᱚᱣᱟ ᱨᱮᱱᱟᱜ ᱩᱛᱛᱚᱨ ᱫᱚ ᱢᱮᱱᱟᱜᱼᱟ, ᱥᱤᱠᱠᱷᱤᱛ ᱢᱟᱹᱡᱷᱤ ᱴᱷᱮᱱ ᱫᱚ ᱵᱟᱹᱱᱩᱜ ᱟᱹᱱᱤᱡ᱾ ᱤᱧ ᱢᱟᱧ ᱢᱮᱱᱟ, ᱫᱮᱞᱟ ᱵᱚᱱ ᱚᱱᱟ ᱪᱤᱠᱟ, ᱡᱚᱛᱚ ᱦᱚᱲ ᱵᱚᱱ ᱢᱤᱫᱚᱜᱼᱟ, ᱡᱚᱛᱚ ᱦᱚᱲ ᱜᱟᱞᱚᱪ ᱵᱚᱱ ᱫᱚᱦᱚᱭᱟ, ᱢᱤᱫ ᱠᱟᱛᱮ ᱦᱟᱸᱰᱮ ᱱᱟᱰᱮ ᱛᱚ ᱛᱮᱦᱮᱧ ᱫᱚ ᱟᱞᱚᱵᱚᱱ ᱦᱩᱭᱩᱜ ᱢᱟ᱾ ᱟᱹᱛᱷᱟᱹᱲᱤ ᱦᱟᱸᱰᱮ ᱱᱟ ᱵᱤᱨᱳᱫᱷ ᱦᱚᱸ ᱟᱞᱚᱵᱚᱱ ᱠᱚᱨᱟᱣ ᱢᱟ᱾ ᱵᱤᱨᱳᱫᱷ ᱢᱟᱲᱟᱝ ᱨᱮ ᱢᱟᱲᱟᱝ ᱛᱚᱨᱡᱚᱢᱟ ᱛᱮᱵᱚᱱ ᱦᱤᱡᱩᱜᱼᱟ, ᱚᱱᱟ ᱯᱚᱨᱮ ᱵᱚᱱ ᱵᱤᱨᱳᱫᱷ ᱟᱵᱚᱱ, ᱵᱟᱠᱷᱟᱱ ᱵᱚᱱ ᱥᱚᱯᱚᱴᱟ᱾ ᱡᱚᱛᱚ ᱦᱚᱲᱛᱮ ᱢᱮᱥᱟ ᱠᱟᱛᱮ ᱵᱚᱱ ᱵᱤᱨᱳᱫᱷᱟ, ᱡᱚᱛᱚ ᱦᱚᱲᱛᱮ ᱢᱮᱥᱟ ᱠᱟᱛᱮ ᱵᱚᱱ ᱥᱚᱯᱚᱴᱟ ᱢᱮᱱᱛᱮ ᱟᱯᱮ ᱥᱟᱱᱟᱢ ᱠᱚᱴᱷᱮᱱ ᱤᱧᱟᱹᱜ ᱱᱮᱦᱚᱨ ᱛᱟᱦᱮᱱ ᱠᱟᱱᱟ᱾ ᱵᱟᱹᱴᱩ ᱥᱮᱴᱩ ᱦᱟᱱᱛᱮ ᱫᱚ ᱟᱞᱚ ᱨᱚᱲ ᱢᱟ, ᱟᱹᱛᱷᱟᱹᱲᱤ ᱫᱚ ᱟᱞᱚ ᱨᱚᱲ ᱢᱟ᱾ ᱤᱧ ᱢᱮᱱ ᱠᱮᱫ ᱞᱮᱠᱟᱧ ᱟᱨᱦᱚᱸ, ᱫᱮᱞᱟ ᱵᱚᱱ ᱯᱟᱨᱚᱢ ᱟᱠᱟᱱᱟ ᱟᱹᱫᱤᱵᱟᱹᱥᱤ ᱫᱤᱵᱚᱥ, ᱛᱚᱵᱮ ᱨᱮᱦᱚᱸ ᱫᱮᱞᱟ ᱵᱚᱱ ᱥᱳᱥᱟᱞ ᱢᱤᱰᱤᱭᱟ ᱢᱤᱢᱤᱫ ᱦᱚᱲ ᱵᱚᱱ ᱚᱞ ᱜᱮᱭᱟ ᱵᱚᱱ, ᱤᱧ ᱦᱚᱸ ᱥᱟᱱᱛᱟᱲ, ᱤᱧ ᱦᱚᱸ ᱥᱟᱱᱛᱟᱲ, ᱤᱧ ᱦᱚᱸ ᱟᱹᱫᱤᱵᱟᱹᱥᱤ ᱢᱮᱱᱛᱮ᱾ ᱵᱷᱟᱨᱚᱛ ᱫᱤᱥᱚᱢ ᱨᱤᱧ ᱛᱟᱦᱮᱱ ᱠᱟᱹᱱᱟᱹᱧ, ᱵᱷᱟᱨᱚᱛᱤᱭᱚ ᱠᱟᱹᱱᱟᱹᱧ, ᱤᱧ ᱥᱟᱱᱛᱟᱲ ᱠᱟᱹᱱᱟᱹᱧ, ᱤᱧᱟᱹᱜ ᱩᱯᱨᱩᱢ ᱫᱚ ᱥᱟᱱᱛᱟᱲ, ᱤᱧᱟᱹᱜ ᱡᱟᱹᱛᱤ ᱥᱟᱱᱛᱟᱲ, ᱤᱧ ᱦᱤᱱᱫᱩ ᱫᱩᱧ ᱵᱟᱝ ᱠᱟᱹᱱᱟᱹᱧ᱾ ᱚᱞ ᱢᱟ ᱚᱞ, ᱫᱮᱞᱟ ᱵᱷᱟᱨᱚᱛ ᱫᱤᱥᱚᱢ ᱛᱩᱞᱩᱜᱼᱟ, ᱫᱚᱦᱚᱜᱼᱟ᱾ ᱢᱩ ᱦᱤᱱᱫᱩ ᱱᱚᱦᱚᱭ ᱚᱞ ᱢᱟ, I am Santal, I am not a Hindu, my religion is Sarna, ᱚᱞ ᱢᱟ᱾ ᱪᱮᱫᱟᱜ ᱥᱚᱨᱠᱟᱨ ᱴᱷᱮᱱ ᱚᱱᱟ ᱵᱷᱮᱠᱴ ᱵᱟᱭ ᱦᱤᱡᱩᱜᱼᱟ? ᱦᱤᱡᱩᱜ ᱜᱮᱭᱟ ᱵᱚᱭᱦᱟ᱾ ᱚᱱᱟ ᱪᱤᱠᱟᱹᱧ ᱢᱮᱱᱟ, ᱫᱮᱞᱟ ᱵᱚᱱ ᱩᱭᱦᱟᱹᱨ ᱵᱚᱱ ᱵᱚᱫᱚᱞᱟ, ᱢᱟᱨᱟᱝ ᱵᱩᱨᱩ ᱰᱟᱦᱟᱨ ᱵᱚᱱ ᱟᱯᱱᱟᱨᱮᱭᱟ᱾ ᱩᱱᱤ ᱢᱟᱨᱟᱝ ᱵᱩᱨᱩ, ᱩᱱᱤ ᱡᱟᱦᱮᱨ ᱟᱭᱳ, ᱫᱮᱞᱟ ᱩᱱᱠᱤᱱ ᱵᱚᱱ ᱩᱭᱦᱟᱹᱨ ᱠᱤᱱᱟ ᱵᱚᱱ, ᱩᱱᱠᱤᱱ ᱵᱚᱱ ᱜᱚᱰ ᱡᱚᱦᱟᱨᱚᱜᱼᱟ ᱵᱚᱱ, ᱟᱵᱚ ᱱᱟᱯᱟᱭ ᱰᱟᱦᱟᱨ ᱛᱮᱵᱚᱱ ᱥᱮᱱᱚᱜ ᱜᱮᱭᱟ ᱵᱚᱱ, ᱥᱮᱴᱮᱨᱚᱜ ᱜᱮᱭᱟ ᱵᱚᱱ᱾ ᱱᱤᱦᱟᱹᱛ ᱡᱤᱛᱠᱟᱹᱨ ᱦᱩᱭᱩᱜ ᱜᱮᱭᱟ᱾ ᱟᱨ ᱢᱤᱫ ᱢᱚᱱᱮᱛᱮ ᱢᱟᱨᱟᱝ ᱵᱩᱨᱩ ᱵᱟᱵᱚᱱ ᱩᱭᱦᱟᱹᱨᱮᱭᱟ, ᱢᱤᱫ ᱢᱚᱱᱮᱛᱮ ᱡᱟᱦᱮᱨ ᱟᱭᱳ ᱵᱟᱵᱚᱱ ᱩᱭᱦᱟᱹᱨᱮᱭᱟ, ᱡᱩᱢᱤᱫ ᱵᱟᱝᱜᱮ ᱦᱮᱡ ᱫᱟᱲᱮᱭᱟᱜᱼᱟ᱾ ᱚᱱᱟ ᱫᱮᱞᱟ ᱵᱚᱱ ᱡᱚᱛᱚ ᱢᱤᱫ ᱠᱟᱛᱮ, ᱟᱨᱦᱚᱸ ᱫᱚᱦᱲᱟᱧ ᱢᱮᱱᱟᱹᱧ, ᱫᱮᱞᱟ ᱵᱚᱱ ᱡᱩᱢᱤᱫ ᱠᱟᱛᱮ ᱤᱧᱤᱧ ᱢᱮᱛᱟ ᱯᱮᱭᱟᱹᱧ, ᱡᱩᱢᱤᱫᱚᱜ ᱟᱵᱚᱱ, ᱫᱮᱞᱟ ᱩᱱᱤ ᱢᱟᱨᱟᱝ ᱵᱩᱨᱩ ᱰᱟᱦᱟᱨ ᱵᱚᱱ ᱟᱯᱱᱟᱨᱟ᱾ ᱩᱱᱤ ᱢᱟᱨᱟᱝ ᱵᱩᱨᱩ ᱜᱮ ᱫᱮᱞᱟ ᱵᱚᱱ ᱩᱭᱦᱟᱹᱨᱟ, ᱟᱨᱦᱚᱸ ᱢᱟᱨᱟᱝ ᱵᱩᱨᱩ ᱢᱤᱫ ᱢᱚᱱᱮᱛᱮ ᱫᱮᱞᱟ ᱵᱚᱱ ᱢᱮᱱᱟ, ᱢᱟᱨᱟᱝ ᱵᱩᱨᱩ ᱦᱤᱨᱞᱟᱹ, ᱢᱟᱨᱟᱝ ᱵᱩᱨᱩ ᱦᱤᱨᱞᱟᱹ, ᱢᱟᱨᱟᱝ ᱵᱩᱨᱩ ᱦᱤᱨᱞᱟᱹ᱾ ᱦᱮᱸ ᱢᱟᱨᱟᱝ ᱵᱩᱨᱩ, ᱜᱚᱰ ᱡᱚᱦᱟᱨᱚᱜ ᱠᱟᱱᱟᱞᱮ, ᱟᱹᱭᱩᱨ ᱠᱟᱞᱮ ᱢᱮ, ᱥᱩᱛᱩᱜ ᱠᱟᱞᱮ ᱢᱮ᱾ ᱵᱩᱜᱤ ᱨᱮᱦᱚᱸ ᱟᱢᱜᱮ, ᱵᱟᱹᱲᱤᱡ ᱨᱮᱦᱚᱸ, ᱫᱩᱠ ᱵᱤᱯᱚᱫ ᱠᱷᱚᱱᱟᱜ ᱮᱢ ᱚᱣᱟᱨ ᱞᱮᱭᱟ, ᱟᱢᱜᱮ ᱢᱟᱨᱟᱝ ᱵᱩᱨᱩ, ᱟᱢ ᱴᱷᱮᱱ ᱞᱮ ᱜᱚᱰ ᱡᱚᱦᱟᱨᱚᱜ ᱠᱟᱱᱟ, ᱱᱟᱯᱟᱭ ᱦᱚᱨ ᱩᱫᱩᱜ ᱟᱞᱮ ᱢᱮ᱾ ᱫᱮᱞᱟ ᱵᱚᱱ ᱩᱱᱤ ᱢᱟᱨᱟᱝ ᱵᱩᱨᱩ ᱴᱷᱮᱱ ᱜᱮᱵᱚᱱ ᱱᱮᱦᱚᱨᱚᱜ ᱟᱵᱚᱱ, ᱱᱮᱦᱚᱨ ᱡᱚᱦᱟᱨᱚᱜ ᱟᱵᱚᱱ᱾ ᱡᱤᱛᱠᱟᱹᱨ ᱦᱩᱭᱩᱜ ᱜᱮᱭᱟ᱾ ᱡᱤᱛᱠᱟᱹᱨᱚᱜ ᱞᱟᱹᱜᱤᱫ ᱛᱮ ᱥᱟᱶᱛᱮ ᱟᱵᱚᱭᱤᱡ ᱜᱩᱨᱩ, ᱜᱩᱨᱩ ᱠᱷᱚᱱᱟᱜ ᱜᱩᱨᱩ, ᱜᱩᱨᱩ ᱠᱚᱭᱤᱡ ᱜᱩᱨᱩ, ᱜᱩᱨᱩ ᱜᱚᱢᱠᱮ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱥᱚᱨᱚᱜᱽᱯᱩᱨᱤ ᱨᱮ ᱢᱮᱱᱟᱜ ᱟᱠᱟᱫ ᱫᱮ ᱨᱮᱦᱚᱸ, ᱩᱱ ᱴᱷᱮᱱ ᱵᱚᱱ ᱜᱚᱰ ᱡᱚᱦᱟᱨᱚᱜ ᱟᱵᱚᱱ᱾ ᱢᱮᱫ ᱮ ᱢᱟᱨᱥᱟᱞ ᱦᱚᱴᱚ ᱟᱠᱟᱫ, ᱥᱟᱱᱛᱟᱲ ᱞᱟᱹᱜᱤᱫ ᱩᱯᱨᱩᱢ ᱮ ᱮᱢ ᱦᱚᱴᱚ ᱟᱠᱟᱫ ᱵᱚᱱᱟᱭ᱾ ᱩᱯᱨᱩᱢ ᱵᱚᱱ ᱢᱮᱱᱟᱜ ᱟᱠᱟᱫ, ᱪᱮᱫᱟᱜ ᱫᱤᱥᱟᱹ ᱵᱟᱭ ᱮᱢᱟ ᱵᱚᱱᱟ? ᱥᱚᱨᱚᱜᱽᱯᱩᱨᱤ ᱠᱷᱚᱱᱟᱜ ᱩᱱᱤ ᱴᱷᱮᱱ ᱡᱚᱦᱟᱨ ᱠᱟᱛᱮ ᱫᱮᱞᱟ ᱟᱡ ᱴᱷᱮᱱ ᱠᱷᱚᱱᱟᱜ ᱵᱚᱱ ᱱᱮᱦᱚᱨᱚᱜᱼᱟ ᱵᱚᱱ, ᱵᱩᱜᱤ ᱫᱤᱥᱟᱹ ᱟᱞᱮ ᱢᱮ ᱢᱮᱱᱛᱮ᱾ ᱜᱩᱨᱩ ᱜᱚᱢᱠᱮ ᱦᱤᱛᱞᱟᱹᱭ, ᱜᱩᱨᱩ ᱜᱚᱢᱠᱮ ᱦᱤᱛᱞᱟᱹᱭ, ᱜᱩᱨᱩ ᱜᱚᱢᱠᱮ ᱦᱤᱛᱞᱟᱹᱭ᱾ ᱥᱟᱶᱛᱮ ᱵᱷᱚᱸᱡᱽ ᱵᱤᱨ ᱥᱩᱱᱟᱹᱨᱟᱢ ᱥᱚᱨᱮᱱ, ᱛᱮᱦᱮᱧ ᱟᱵᱚ ᱵᱷᱚᱸᱡᱽ ᱫᱤᱥᱚᱢ ᱨᱮ ᱥᱩᱱᱟᱹᱨᱟᱢ ᱥᱚᱨᱮᱱ ᱟᱵᱚ ᱟᱹᱫᱤᱵᱟᱹᱥᱤ ᱞᱟᱹᱜᱤᱫ ᱡᱟᱦᱟᱸ ᱡᱤᱱᱤᱥᱮ ᱠᱚᱨᱟᱣ ᱦᱚᱴᱚ ᱟᱠᱟᱫ, ᱡᱟᱦᱟᱸ ᱡᱤᱱᱤᱥᱮ ᱵᱟᱹᱜᱤ ᱦᱚᱴᱚ ᱟᱠᱟᱫ ᱵᱚᱱᱟ, ᱟᱵᱚ ᱴᱷᱮᱱ ᱫᱟᱲᱮ, ᱫᱤᱞ ᱫᱟᱲᱮ ᱡᱟᱦᱟᱸᱭ ᱟᱹᱜᱩ ᱦᱚᱴᱚ ᱟᱠᱟᱫ ᱵᱚᱱᱟᱭ, ᱮᱢ ᱦᱚᱴᱚ ᱟᱠᱟᱫ ᱵᱚᱱᱟᱭ, ᱵᱟᱹᱜᱤ ᱦᱚᱴᱚ ᱟᱠᱟᱫ ᱵᱚᱱᱟᱭ, ᱚᱱᱟ ᱫᱤᱞ ᱫᱟᱲᱮ ᱛᱮᱦᱮᱧ ᱟᱹᱜᱩᱭ ᱞᱟᱹᱜᱤᱫ ᱛᱮ ᱫᱚᱦᱲᱟ ᱩᱱᱤ ᱵᱷᱚᱸᱡᱽ ᱵᱤᱨ ᱥᱩᱱᱟᱹᱨᱟᱢ ᱥᱚᱨᱮᱱ ᱵᱚᱱ ᱩᱭᱦᱟᱹᱨᱮᱭᱟ᱾ ᱵᱷᱚᱸᱡᱽ ᱵᱤᱨ ᱥᱩᱱᱟᱹᱨᱟᱢ ᱥᱚᱨᱮᱱ ᱡᱤᱛᱠᱟᱹᱨ, ᱵᱷᱚᱸᱡᱽ ᱵᱤᱨ ᱥᱩᱱᱟᱹᱨᱟᱢ ᱥᱚᱨᱮᱱ ᱡᱤᱛᱠᱟᱹᱨ, ᱵᱷᱚᱸᱡᱽ ᱵᱤᱨ ᱥᱩᱱᱟᱹᱨᱟᱢ ᱥᱚᱨᱮᱱ ᱡᱤᱛᱠᱟᱹᱨ᱾ ᱩᱱᱠᱩ ᱴᱷᱮᱱ ᱜᱚᱰ ᱡᱚᱦᱟᱨ ᱠᱟᱛᱮ ᱛᱮᱦᱮᱧ ᱱᱚᱣᱟ ᱵᱷᱤᱰᱤᱭᱳᱧ ᱢᱩᱪᱟᱹᱫᱮᱜ ᱟᱹᱧ᱾ ᱵᱩᱜᱤ ᱟᱨ ᱵᱟᱹᱲᱤᱡ ᱡᱚᱛᱚ ᱞᱟᱹᱭ ᱥᱚᱫᱚᱨᱟᱹᱧᱟ᱾ ᱚᱠᱟ ᱠᱚᱨᱮ ᱡᱩᱫᱤ ᱱᱟᱥᱮ ᱨᱚᱲ ᱡᱟᱹᱥᱛᱤ ᱜᱚᱫ ᱠᱟᱜ ᱜᱤᱭᱟᱹᱧ ᱯᱟᱞᱮ, ᱨᱚᱲ ᱨᱚᱲ ᱛᱮ ᱨᱚᱲ ᱡᱟᱹᱥᱛᱤ ᱦᱩᱭ ᱜᱚᱫ ᱠᱟᱜ, ᱚᱱᱟ ᱞᱟᱹᱜᱤᱫ ᱫᱚ ᱵᱟᱹᱲᱤᱡ ᱞᱟᱹᱜᱤᱫ ᱫᱚ ᱤᱠᱟᱹᱧ ᱠᱷᱚᱡᱚᱜᱚᱜ ᱠᱟᱱᱟ, ᱜᱚᱰ ᱡᱚᱦᱟᱨ ᱠᱟᱛᱮ ᱤᱠᱟᱹᱧ ᱠᱷᱚᱡᱚᱜ ᱠᱟᱱᱟ, ᱤᱠᱟᱹ ᱯᱮ ᱤᱢᱟᱹᱧᱟ᱾ ᱥᱟᱶᱛᱮ ᱡᱮᱢᱚᱱ ᱵᱩᱜᱤᱭᱟᱜ ᱵᱚᱱ ᱟᱯᱱᱟᱨᱟ, ᱵᱟᱹᱲᱤᱡᱟᱜ ᱵᱚᱱ ᱦᱤᱲᱤᱧᱟ᱾ ᱤᱱᱟᱹᱜ ᱢᱮᱱ ᱠᱟᱛᱮ ᱛᱮᱦᱮᱧ ᱟᱯᱮ ᱴᱷᱮᱱ ᱠᱷᱚᱱ ᱥᱟᱦᱟᱜ ᱠᱟᱹᱱᱟᱹᱧ, ᱪᱟᱞᱟᱜ ᱠᱟᱹᱱᱟᱹᱧ, ᱵᱤᱫᱟᱹᱭ ᱤᱫᱤᱭᱟᱹᱧ᱾ ᱢᱟ ᱛᱚᱵᱮ ᱠᱷᱟᱱ ᱡᱚᱦᱟᱨ᱾